ᱤᱥᱥᱚᱨᱮ ᱥᱟᱨᱦᱟᱣ ᱠᱚᱜ ᱢᱟ, ᱮᱱᱛᱮ ᱩᱱᱤᱭᱟᱜ ᱫᱟᱭᱟ ᱫᱩᱞᱟᱹᱲ ᱫᱚ ᱟᱵᱚ ᱞᱟᱹᱜᱤᱫ ᱡᱟᱣᱜᱮ ᱛᱟᱦᱮᱱ ᱠᱟᱱᱟ᱾ ᱡᱩᱫᱤ ᱟᱢ ᱛᱮᱦᱮᱧ ᱟᱹᱰᱤ ᱫᱩᱠ ᱛᱟᱠᱞᱤᱯ ᱟᱨ ᱟᱹᱰᱤ ᱵᱷᱟᱵᱽᱱᱟ ᱨᱮ ᱫᱤᱱᱟᱹᱢ ᱫᱤᱱᱮᱢ ᱛᱟᱦᱮᱱ ᱠᱟᱱᱟ, ᱛᱚᱵᱮ ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱢᱚᱱᱮ ᱞᱟᱜᱟᱣ ᱠᱟᱛᱮ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱤᱥᱥᱚᱨᱟᱜ ᱠᱟᱛᱷᱟ ᱟᱢ ᱞᱟᱹᱜᱤᱫ ᱛᱮ ᱪᱮᱫ ᱞᱮᱠᱟ ᱫᱟᱭᱟ ᱟᱨ ᱫᱩᱞᱟᱹᱲᱮ ᱥᱚᱫᱚᱨ ᱫᱟ, ᱱᱚᱣᱟ ᱟᱢ ᱛᱮᱦᱮᱧ ᱵᱟᱰᱟᱭ ᱢᱮ᱾ ᱦᱮᱸ, ᱤᱧ ᱜᱮ ᱟᱯᱮᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱠᱚ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱯᱮ ᱧᱮᱞᱟ, ᱤᱥᱥᱚᱨ ᱵᱟᱵᱟᱣᱟᱜ ᱫᱟᱭᱟ ᱫᱩᱞᱟᱹᱲ ᱟᱵᱚ ᱠᱚ ᱞᱟᱹᱜᱤᱫ ᱪᱮᱫ ᱞᱮᱠᱟ ᱢᱮᱱᱟᱜᱼᱟ, ᱟᱵᱚᱣᱟᱜ ᱜᱷᱟᱨᱚᱸᱡᱽ ᱞᱟᱹᱜᱤᱫ ᱪᱮᱫ ᱞᱮᱠᱟ ᱢᱮᱱᱟᱜᱼᱟ, ᱟᱨ ᱵᱷᱟᱵᱽᱱᱟ ᱪᱤᱱᱛᱟᱹ ᱨᱮ ᱢᱩᱥᱠᱤᱞ ᱨᱮ ᱛᱤᱱ ᱨᱮᱵᱚᱱ ᱯᱟᱲᱟᱜ ᱠᱟᱱᱟ, ᱪᱮᱫ ᱞᱮᱠᱟ ᱩᱱᱤᱭᱟᱜ ᱫᱟᱭᱟ ᱫᱩᱞᱟᱹᱲ ᱟᱵᱚ ᱞᱟᱹᱜᱤᱫ ᱮ ᱥᱚᱫᱚᱨ ᱫᱟ, ᱱᱚᱣᱟ ᱵᱟᱵᱚᱫ ᱛᱮ ᱛᱮᱦᱮᱧ ᱯᱩᱥᱴᱟᱹᱣ ᱛᱮ ᱯᱮ ᱵᱟᱰᱟᱭ ᱛᱟᱵᱚᱱᱟ᱾ ᱟᱫᱚ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ ᱟᱨ ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱡᱮᱢᱚᱱ ᱢᱚᱡᱽ ᱛᱮᱢ ᱵᱩᱡᱷᱟᱹᱣ ᱫᱟᱲᱮᱭᱟᱜ ᱟᱨ ᱤᱥᱥᱚᱨ ᱟᱜ ᱫᱩᱞᱟᱹᱲ ᱟᱢ ᱡᱮᱢᱚᱱᱮᱢ ᱧᱟᱢ᱾ ᱟᱨ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱟᱢ ᱯᱟᱹᱦᱤᱞ ᱫᱷᱟᱣ ᱟᱢᱮᱢ ᱧᱮᱞ ᱫᱟ, ᱵᱟᱢ ᱥᱟᱵᱥᱠᱨᱟᱭᱤᱵ ᱠᱟᱜᱼᱟ, ᱢᱟ ᱤᱥᱥᱚᱨᱟᱜ ᱠᱟᱛᱷᱟ ᱠᱚ ᱧᱟᱢ ᱞᱟᱹᱜᱤᱫ ᱛᱮᱦᱮᱧ ᱜᱮ ᱥᱟᱵᱥᱠᱨᱟᱭᱤᱵ ᱠᱟᱢ, ᱡᱮᱢᱚᱱ ᱡᱟᱣᱜᱮ ᱤᱥᱥᱚᱨᱟᱜ ᱠᱟᱛᱷᱟᱢ ᱧᱟᱢ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱷᱚᱡ, ᱱᱚᱣᱟ ᱴᱤᱢ ᱠᱷᱚᱡ ᱡᱟᱣᱜᱮ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱵᱤᱥᱮᱥ ᱠᱚᱭ ᱡᱚᱝ ᱦᱩᱭᱩᱜ ᱠᱟᱱᱟ᱾ ᱟᱨ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱞᱟᱹᱜᱤᱫ ᱡᱟᱣᱜᱮ ᱠᱚᱭ ᱡᱚᱝ ᱨᱮᱞᱮ ᱫᱤᱥᱟᱹᱭᱮᱫ ᱯᱮ ᱠᱟᱱᱟ, ᱡᱮᱢᱚᱱ ᱫᱤᱱᱟᱹᱢ ᱫᱤᱱ ᱤᱥᱥᱚᱨᱟᱜ ᱫᱟᱭᱟ ᱫᱚ ᱟᱯᱮ ᱩᱯᱚᱨ ᱛᱮ ᱡᱮᱢᱚᱱ ᱛᱟᱦᱮᱱ ᱟᱨ ᱟᱯᱮ ᱟᱹᱭᱩᱨ ᱯᱮ ᱟᱨ ᱥᱩᱛᱩᱜ ᱯᱮ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱟᱵᱚ ᱠᱚᱨᱮᱱ ᱟᱭᱢᱟ ᱵᱚᱭᱦᱟ ᱢᱤᱥᱨᱟ ᱟᱹᱰᱤ ᱟᱭᱢᱟ ᱫᱷᱚᱢ ᱟᱠᱚᱣᱟᱜ ᱢᱚᱱ ᱨᱮᱭᱟᱜ ᱞᱟᱞᱚᱪ ᱤᱭᱟᱹᱛᱮ ᱠᱟᱹᱭᱜᱷᱟᱹᱴ ᱨᱮᱠᱚ ᱯᱟᱲᱟᱜ ᱠᱟᱱᱟ᱾ ᱟᱨ ᱚᱱᱟ ᱠᱟᱹᱭᱜᱷᱟᱹᱴ ᱫᱚ ᱱᱚᱝᱠᱟ ᱡᱟᱹᱥᱛᱤ ᱤᱫᱤᱜ ᱠᱟᱱᱟ ᱫᱤᱱᱟᱹᱢ ᱫᱤᱱ, ᱟᱨ ᱚᱱᱟ ᱫᱚ ᱜᱷᱟᱨᱚᱸᱡᱽ ᱨᱮᱭᱟᱜ ᱚᱵᱚᱥᱛᱟ ᱦᱚᱸᱭ ᱵᱟᱹᱲᱤᱡ ᱤᱫᱤᱭᱮᱫᱟ᱾ ᱟᱨ ᱢᱮᱛᱟᱜ ᱢᱮ, ᱜᱷᱟᱨᱚᱸᱡᱽ ᱫᱚ ᱪᱮᱛᱟᱱ ᱥᱮᱫ ᱫᱚ ᱵᱟᱝ ᱨᱟᱠᱟᱵ ᱠᱟᱱᱟ, ᱜᱷᱟᱨᱚᱸᱡᱽ ᱨᱮᱭᱟᱜ ᱚᱵᱚᱥᱛᱟ ᱫᱚ ᱞᱟᱛᱟᱨ ᱥᱮᱫ ᱜᱮ ᱧᱩᱨᱩ ᱤᱫᱤᱜ ᱠᱟᱱᱟ᱾ ᱟᱹᱰᱤ ᱢᱩᱥᱠᱤᱞ ᱦᱟᱞᱚᱛ ᱦᱩᱭᱩᱜ ᱠᱟᱱᱟ᱾ ᱟᱨ ᱚᱱᱠᱟᱱ ᱡᱚᱠᱷᱮᱡ ᱨᱮ ᱢᱤᱫᱴᱮᱱ ᱟᱸᱥ ᱛᱟᱦᱮᱱ ᱠᱟᱱᱟ, ᱱᱚᱣᱟ ᱠᱟᱹᱭᱜᱷᱟᱹᱴ ᱠᱷᱚᱡ ᱪᱤᱠᱟᱛᱮ ᱤᱠᱟᱹᱧ ᱧᱟᱢᱟ, ᱡᱮ ᱠᱤ ᱤᱧᱟᱹᱜ ᱜᱷᱟᱨᱚᱸᱡᱽ ᱨᱮᱭᱟᱜ ᱚᱵᱚᱥᱛᱟ ᱫᱚ ᱡᱩᱛᱩᱜ ᱛᱤᱧ ᱟᱨ ᱜᱤᱫᱟᱹᱨ ᱯᱤᱫᱟᱹᱨ ᱠᱚ ᱟᱞᱮ ᱡᱚᱛᱚ ᱢᱚᱡᱽ ᱛᱮᱞᱮ ᱛᱟᱦᱮᱸ ᱫᱟᱲᱮᱭᱟᱜ᱾ ᱟᱫᱚ ᱵᱟᱭᱵᱮᱞ ᱠᱷᱚᱡ ᱵᱟᱨ ᱦᱚᱲ ᱵᱟᱵᱚᱫ ᱨᱮᱵᱚᱱ ᱵᱟᱰᱟᱭᱟ, ᱩᱱᱠᱤᱱ ᱠᱟᱹᱭ ᱜᱷᱟᱹᱴ ᱨᱮᱠᱤᱱ ᱯᱟᱲᱟᱣ ᱞᱮᱱᱟ, ᱟᱨ ᱩᱱᱠᱤᱱ ᱞᱟᱹᱜᱤᱫ ᱫᱚ ᱤᱥᱥᱚᱨ ᱪᱮᱫ ᱮ ᱢᱮᱱᱫᱟ ᱟᱨ ᱥᱚᱥᱛᱚᱨ ᱩᱱᱠᱤᱱ ᱪᱮᱫ ᱮ ᱢᱮᱛᱟᱣᱟᱠᱤᱱ ᱠᱟᱱᱟ, ᱤᱥᱥᱚᱨ ᱩᱱᱠᱤᱱ ᱞᱟᱹᱜᱤᱫ ᱪᱮᱫ ᱞᱮᱠᱟᱱᱟᱜ ᱫᱩᱞᱟᱹᱲ ᱟᱨ ᱫᱟᱭᱟ ᱟᱨ ᱪᱮᱫ ᱞᱮᱠᱟᱱᱟᱜ ᱤᱠᱟᱹᱭ ᱮᱢᱟᱣᱟᱠᱤᱱ ᱠᱟᱱᱟ, ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ ᱟᱨ ᱵᱚᱱ ᱧᱟᱢᱟ ᱱᱤᱛᱚᱜ ᱡᱚᱦᱚᱱᱮ ᱚᱞ ᱠᱟᱜ ᱵᱷᱟᱹᱜᱤ ᱥᱚᱢᱵᱟᱫ 8 ᱦᱟᱹᱴᱤᱧ 2 ᱠᱟᱹᱞᱤ ᱠᱷᱚᱡ 11 ᱠᱟᱹᱞᱤ ᱦᱟᱹᱵᱤᱡ ᱨᱮᱵᱚᱱ ᱧᱟᱢ ᱫᱟ᱾ ᱱᱚᱰᱮ ᱫᱚ ᱞᱟᱴᱜᱷᱟᱴ ᱨᱮ ᱥᱟᱵ ᱟᱠᱟᱱ ᱢᱤᱫᱴᱮᱡ ᱢᱟᱹᱭᱡᱤᱣ ᱠᱚ ᱟᱹᱜᱩᱭᱮᱫᱮ ᱠᱟᱱᱟ᱾ ᱥᱚᱥᱛᱚᱨ ᱵᱟᱰᱟᱭ ᱠᱚ ᱟᱨ ᱯᱷᱟᱹᱨᱤᱥᱤ ᱠᱚᱫᱚ ᱱᱩᱭ ᱞᱟᱴᱜᱷᱟᱴ ᱛᱮ ᱥᱟᱵ ᱟᱠᱟᱱ ᱢᱤᱫᱴᱮᱡ ᱢᱟᱹᱭᱡᱤᱣ ᱯᱨᱚᱵᱷᱩ ᱡᱤᱥᱩ ᱢᱟᱹᱥᱤ ᱴᱷᱮᱡ ᱠᱚ ᱟᱹᱜᱩᱭᱮᱫᱮ ᱠᱟᱱᱟ ᱟᱨ ᱩᱱᱤ ᱥᱟᱢᱟᱝ ᱨᱮᱠᱚ ᱛᱤᱸᱜᱩᱭᱮᱫᱮ ᱠᱟᱱᱟ᱾ ᱡᱤᱥᱩ ᱢᱟᱹᱥᱤ ᱫᱚ ᱚᱸᱰᱮ ᱫᱩᱲᱩᱵ ᱠᱟᱛᱮ ᱚᱛ ᱨᱮᱭ ᱚᱞᱮᱫ ᱠᱟᱱ ᱛᱟᱦᱮᱸᱱᱟ ᱟᱨ ᱠᱚ ᱢᱮᱛᱟᱣᱟᱭ ᱠᱟᱱᱟ, "ᱟᱞᱮ ᱫᱚ ᱢᱚᱥᱮᱭ ᱦᱩᱠᱩᱢ ᱠᱟᱣᱟᱫ ᱞᱮᱭᱟ, ᱞᱟᱴᱜᱷᱟᱴ ᱨᱮ ᱡᱟᱦᱟᱸᱭ ᱢᱟᱹᱭᱡᱤᱣᱮ ᱥᱟᱵ ᱞᱮᱱᱠᱷᱟᱡ, ᱩᱱᱤ ᱫᱚ ᱫᱷᱤᱨᱤ ᱛᱮ ᱛᱤᱧ ᱠᱟᱛᱮ ᱡᱮᱢᱚᱱ ᱠᱚ ᱜᱚᱡᱮ, ᱚᱱᱠᱟᱭ ᱦᱩᱠᱩᱢ ᱠᱟᱣᱟᱫ ᱞᱮᱭᱟ᱾" ᱟᱫᱚ ᱡᱤᱥᱩ ᱢᱟᱹᱥᱤ ᱩᱱᱠᱩᱭ ᱢᱮᱛᱟᱣᱟᱫ ᱠᱚᱣᱟ, "ᱟᱯᱮ ᱢᱩᱫᱽ ᱨᱮ ᱚᱠᱚᱭ ᱵᱟᱭ ᱯᱟᱯ ᱠᱟᱜ, ᱚᱠᱚᱭ ᱠᱟᱹᱭ ᱜᱷᱟᱹᱴ ᱵᱟᱹᱱᱩᱜ, ᱮᱠᱫᱚᱢᱮ ᱱᱤᱥᱯᱟᱯ ᱜᱮ, ᱵᱟᱭ ᱯᱟᱯ ᱠᱟᱜ, ᱚᱱᱠᱟᱱᱤᱡ ᱜᱮ ᱱᱩᱭ ᱫᱷᱤᱨᱤ ᱛᱮ ᱡᱮᱢᱚᱱᱮ ᱛᱤᱧ ᱞᱟᱦᱟᱭᱮ᱾" ᱟᱫᱚ ᱡᱚᱛᱚ ᱟᱯᱟᱱ ᱟᱹᱯᱤᱱ ᱠᱚ ᱦᱩᱫᱤᱥ ᱫᱟ, "ᱤᱧ ᱦᱚᱸᱪᱚ ᱠᱟᱹᱭ ᱜᱷᱟᱹᱴ ᱠᱷᱚᱡ ᱜᱤᱧ ᱡᱟᱱᱟᱢ ᱠᱟᱱ, ᱤᱧ ᱦᱚᱸ ᱞᱟᱴᱜᱷᱟᱴ ᱠᱟᱛᱮ ᱜᱮ ᱪᱚᱧ ᱡᱟᱱᱟᱢ ᱠᱟᱱ, ᱤᱧ ᱦᱚᱸ ᱯᱟᱹᱯᱤ ᱦᱚᱲ ᱠᱟᱹᱱᱟᱹᱧ, ᱤᱧ ᱦᱚᱸ ᱞᱟᱴᱜᱷᱟᱴ ᱠᱟᱛᱮ ᱜᱮ ᱱᱚᱣᱟ ᱫᱷᱟᱹᱨᱛᱤ ᱫᱚᱧ ᱦᱮᱡ ᱠᱟᱱᱟ᱾" ᱛᱚᱵᱮ ᱚᱱᱠᱟ ᱞᱮᱠᱟᱛᱮ ᱚᱠᱚᱭ ᱦᱚᱸ ᱵᱟᱠᱚ ᱛᱤᱧ ᱫᱟᱲᱮᱭᱟᱫᱮᱭᱟ, ᱵᱟᱠᱚ ᱪᱟᱯᱟᱫ ᱫᱟᱲᱮᱭᱟᱫᱮᱭᱟ, ᱟᱨ ᱡᱚᱛᱚ ᱚᱸᱰᱮ ᱠᱷᱚᱡ ᱠᱚ ᱯᱷᱟᱨᱟᱠ ᱮᱱᱟ, ᱡᱚᱛᱚ ᱠᱚ ᱥᱮᱱ ᱪᱟᱵᱟᱭᱮᱱᱟ᱾ ᱢᱩᱪᱟᱹᱫ ᱨᱮ ᱯᱨᱚᱵᱷᱩ ᱡᱤᱥᱩ ᱢᱟᱹᱥᱤ ᱟᱨ ᱩᱱᱤ ᱢᱟᱹᱭᱡᱤᱣ ᱠᱤᱱ ᱥᱟᱨᱮᱡ ᱮᱱᱟ᱾ ᱟᱫᱚ ᱡᱤᱥᱩ ᱢᱟᱹᱥᱤ ᱥᱚᱡᱷᱮ ᱠᱚᱭᱚᱜ ᱠᱟᱛᱮ ᱩᱱᱤ ᱢᱮᱛᱟᱣᱟᱭ ᱠᱟᱱᱟ, ᱩᱱᱤ ᱢᱟᱹᱭᱡᱤᱣᱮ ᱢᱮᱛᱟᱣᱟᱭ ᱠᱟᱱᱟ᱾ ᱚᱱᱟ ᱵᱚᱱ ᱧᱟᱢ ᱫᱟ 8 ᱦᱟᱹᱴᱤᱧ 10 ᱠᱟᱹᱞᱤ ᱨᱮ ᱱᱚᱝᱠᱟ ᱚᱞ ᱟᱠᱟᱱᱟ, ᱯᱟᱲᱦᱟᱣ ᱛᱟᱵᱚᱱᱟᱹᱧ᱾ ᱟᱫᱚ ᱡᱤᱥᱩ ᱥᱚᱡᱷᱮᱭᱮᱱᱛᱮ ᱩᱱᱤᱭᱮ ᱢᱮᱛᱟ ᱫᱮᱭᱟ, "ᱦᱮᱸᱫᱟ ᱢᱟᱹᱭ, ᱚᱠᱟᱭᱱᱟ ᱠᱚ? ᱚᱠᱚᱭ ᱦᱚᱸ ᱵᱟᱠᱚ ᱵᱤᱪᱟᱹᱨ ᱫᱩᱥᱤᱭᱮᱫ ᱢᱮᱭᱟ?" ᱩᱱᱤᱭᱮ ᱢᱮᱱ ᱠᱮᱫᱟ, "ᱚᱠᱚᱭ ᱦᱚᱸ ᱵᱟᱝ ᱯᱨᱚᱵᱷᱩ᱾" ᱠᱷᱟᱱ ᱡᱤᱥᱩᱭ ᱢᱮᱱ ᱠᱮᱫᱟ, "ᱤᱧ ᱦᱚᱸ ᱵᱟᱹᱧ ᱵᱤᱪᱟᱹᱨ ᱫᱩᱥᱤᱭᱮᱫ ᱢᱮᱭᱟ᱾ ᱫᱩ ᱥᱮᱱ ᱡᱚᱝ ᱢᱮ, ᱱᱤᱛ ᱠᱷᱚᱱ ᱫᱚ ᱟᱞᱚᱢ ᱠᱟᱹᱭᱟ᱾" ᱱᱚᱰᱮ ᱯᱨᱚᱵᱷᱩ ᱡᱤᱥᱩ ᱢᱟᱹᱥᱤ ᱟᱹᱰᱤ ᱢᱟᱨᱟᱝ ᱫᱟᱢᱟᱱᱟᱜ ᱠᱟᱛᱷᱟ ᱢᱤᱫᱴᱮᱡ ᱢᱮᱛᱟᱭ ᱠᱟᱱᱟ᱾ ᱩᱱᱤ ᱢᱟᱹᱭᱡᱤᱣ ᱟᱡ ᱢᱚᱛᱚ ᱮ ᱥᱟᱨᱮᱡ ᱮᱱᱟ, ᱟᱹᱰᱤ ᱞᱟᱴᱜᱷᱟᱴ ᱠᱟᱹᱢᱤ ᱨᱮᱠᱚ ᱧᱟᱢ ᱞᱮᱫᱮᱭᱟ ᱟᱨ ᱩᱱᱤ ᱫᱚᱠᱚ ᱥᱟᱵ ᱟᱹᱜᱩ ᱠᱮᱫᱮᱭᱟ᱾ ᱟᱨ ᱱᱚᱰᱮ ᱩᱱᱤ ᱡᱤᱥᱩ ᱢᱟᱹᱥᱤ ᱩᱱᱤ ᱠᱟᱹᱭ ᱠᱟᱜ ᱩᱱᱤ ᱢᱟᱹᱭᱡᱤᱣ ᱞᱟᱴᱜᱷᱟᱴ ᱠᱟᱹᱢᱤ ᱨᱮ ᱥᱯᱚᱴ ᱨᱮᱭ ᱥᱟᱵ ᱞᱮᱱᱟ᱾ ᱮᱠᱫᱚᱢ ᱫᱤᱠᱷᱤᱛ ᱛᱚ ᱩᱱᱤ ᱫᱚᱭ ᱥᱟᱵ ᱞᱮᱱᱟ ᱟᱨ ᱩᱱᱤ ᱠᱚ ᱥᱟᱵ ᱟᱹᱜᱩ ᱠᱟᱫᱮᱭᱟ᱾ ᱠᱷᱟᱱ ᱡᱤᱥᱩᱭ ᱢᱮᱱ ᱠᱮᱫᱟ, "ᱤᱧ ᱦᱚᱸ ᱵᱟᱹᱧ ᱵᱤᱪᱟᱹᱨ ᱫᱩᱥᱤᱭᱮᱫ ᱢᱮᱭᱟ, ᱯᱨᱚᱵᱷᱩ ᱡᱤᱥᱩ ᱢᱟᱹᱥᱤ ᱩᱱᱤ ᱢᱟᱹᱭ ᱡᱤᱣᱮ ᱢᱮᱛᱟᱣᱟᱭ ᱠᱟᱱᱟ, "ᱤᱧ ᱦᱚᱸ ᱵᱟᱹᱧ ᱵᱤᱪᱟᱹᱨ ᱫᱩᱥᱤᱭᱮᱫ ᱢᱮᱭᱟ, ᱫᱩ ᱥᱮᱱ ᱡᱚᱝ ᱢᱮ, ᱱᱤᱛ ᱠᱷᱚᱱ ᱟᱨ ᱫᱚ ᱟᱞᱚᱢ ᱠᱟᱹᱭ ᱡᱚᱝᱟ᱾" ᱟᱫᱚ ᱱᱚᱰᱮ ᱢᱤᱫᱴᱮᱱ ᱟᱹᱰᱤ ᱦᱩᱫᱤᱥ ᱨᱮᱭᱟᱜ ᱠᱟᱛᱷᱟ ᱠᱟᱱᱟ, ᱫᱩ ᱥᱮᱱ ᱡᱚᱝ ᱢᱮ᱾ ᱠᱟᱹᱭ ᱢᱟ ᱤᱠᱟᱹ ᱠᱮᱫ ᱛᱟᱭ ᱜᱮ, ᱢᱮᱱᱠᱷᱟᱱ ᱱᱤᱛᱚᱜ ᱫᱚ ᱚᱠᱟᱭ ᱢᱮᱛᱟᱭ ᱠᱟᱱᱟ? ᱫᱩ ᱥᱮᱱ ᱡᱚᱝ ᱢᱮ᱾ ᱚᱠᱟᱛᱮ ᱥᱮᱱ ᱡᱚᱝᱟ? ᱮᱴᱟᱜ ᱡᱟᱭᱜᱟ ᱛᱮ? ᱟᱹᱣᱲᱤ ᱜᱮ ᱫᱟᱬᱟᱱ? ᱵᱟᱝ᱾ ᱵᱟᱹᱲᱤᱡ ᱠᱟᱹᱢᱤ ᱟᱨᱦᱚᱸ? ᱵᱟᱝ᱾ ᱟᱨᱦᱚᱸ ᱟᱹᱣᱲᱤ ᱜᱮ ᱫᱟᱬᱟ ᱵᱟᱲᱟᱭ ᱧᱤᱫᱟᱹ ᱧᱩᱛ ᱨᱮ? ᱵᱟᱝ᱾ ᱟᱨᱦᱚᱸ ᱵᱟᱹᱲᱤᱡ ᱜᱟᱛᱮ ᱠᱚ ᱛᱩᱞᱩᱡ ᱫᱟᱬᱟᱱ ᱞᱟᱹᱜᱤᱫ? ᱵᱟᱝ᱾ ᱫᱩ ᱥᱮᱱ ᱡᱚᱝ ᱢᱮ, ᱢᱮᱛᱟᱜ ᱢᱮ, ᱟᱨᱮ ᱢᱮᱱᱫᱟ, "ᱟᱞᱚᱢ ᱠᱟᱹᱭᱟ, ᱟᱨ ᱫᱚ ᱟᱞᱚᱢ ᱠᱟᱹᱭᱟ᱾" ᱢᱮᱛᱟᱜ ᱢᱮ, ᱟᱢᱟᱜ ᱚᱲᱟᱜ ᱛᱮ ᱪᱟᱞᱟᱜ ᱢᱮ, ᱫᱩ ᱥᱮᱱ ᱡᱚᱝ ᱢᱮ, ᱟᱢᱟᱜ ᱚᱲᱟᱜ ᱨᱮ ᱢᱚᱡᱽ ᱛᱮ ᱛᱟᱦᱮᱱ ᱢᱮ, ᱟᱢᱟᱜ ᱚᱲᱟᱜ ᱨᱮ ᱫᱷᱚᱨᱚᱢ ᱛᱮ ᱛᱟᱦᱮᱱ ᱢᱮ, ᱟᱢᱟᱜ ᱚᱲᱟᱜ ᱨᱮ ᱠᱚᱭᱡᱚᱝ ᱨᱮ ᱛᱟᱦᱮᱱ ᱢᱮ, ᱟᱨ ᱫᱚ ᱟᱞᱚᱢ ᱠᱟᱹᱭᱟ᱾ ᱚᱠᱟᱛᱮᱭ ᱠᱩᱞ ᱠᱟᱭ ᱠᱟᱱᱟ? ᱫᱩ ᱥᱮᱱ ᱡᱚᱝ ᱢᱮ᱾ ᱢᱤᱫᱴᱤᱡ ᱢᱟᱱᱣᱟ ᱫᱚ ᱚᱠᱟᱭ ᱪᱟᱞᱟᱜᱼᱟ? ᱡᱟᱦᱟᱸ ᱨᱮᱜᱮ ᱟᱵᱚ ᱵᱚᱱ ᱪᱟᱞᱟᱜ ᱠᱟᱱᱟ, ᱡᱟᱦᱟᱸ ᱨᱮᱜᱮ ᱟᱵᱚ ᱵᱚᱱ ᱫᱟᱬᱟᱱ ᱠᱟᱱᱟ, ᱥᱮ ᱯᱮᱲᱟᱜ ᱵᱚᱱ ᱪᱟᱞᱟᱜ ᱠᱟᱱᱟ, ᱵᱟᱨ ᱫᱤᱱᱮᱢ ᱯᱮᱲᱟᱜᱼᱟ, ᱛᱮᱥᱟᱨᱟᱜ ᱫᱤᱱ ᱫᱚ ᱟᱨᱦᱚᱸ ᱚᱲᱟᱜ ᱜᱮᱢ ᱫᱤᱥᱟᱹᱭᱟ᱾ ᱵᱤᱫᱮᱥ ᱨᱮᱢ ᱛᱟᱦᱮᱱ ᱠᱟᱱᱟ, ᱮᱱᱦᱚᱸ ᱟᱢᱟᱜ ᱚᱲᱟᱜ ᱜᱮᱢ ᱫᱤᱥᱟᱹᱭᱟ᱾ ᱥᱟᱺᱜᱤᱧ ᱡᱟᱭᱜᱟ ᱨᱮ ᱱᱚᱠᱨᱤ ᱪᱟᱹᱠᱨᱤ ᱨᱮᱢ ᱛᱟᱦᱮᱱ ᱠᱟᱱᱟ, ᱟᱫᱚ ᱚᱲᱟᱜ ᱜᱮᱢ ᱫᱤᱥᱟᱹᱭᱟ᱾ ᱚᱱᱠᱟ ᱜᱮ ᱱᱩᱭ ᱢᱟᱹᱭ ᱡᱤᱣᱮ ᱢᱮᱱ ᱦᱚᱪᱚᱜ ᱠᱟᱱᱟ, "ᱫᱩ ᱪᱟᱞᱟᱜ ᱢᱮ᱾" ᱟᱨ ᱢᱤᱫᱴᱮᱱ, ᱟᱫᱚ ᱪᱮᱫ ᱩᱱᱤ ᱢᱟᱹᱭ ᱡᱤᱣ ᱫᱚ ᱟᱹᱣᱲᱤ ᱜᱮᱭ ᱛᱟᱦᱮᱱᱟ? ᱵᱟᱝ, ᱡᱟᱹᱨᱩᱲ ᱯᱨᱚᱵᱷᱩ ᱡᱤᱥᱩ ᱢᱟᱹᱥᱤ ᱚᱱᱟᱭ ᱢᱮᱱ ᱠᱟᱣᱫᱮ ᱛᱮ, "ᱫᱩ ᱥᱮᱱ ᱡᱚᱝ ᱢᱮ", ᱢᱮᱛᱟᱜ ᱢᱮ, ᱟᱢᱟᱜ ᱚᱲᱟᱜ ᱥᱮᱱ ᱡᱚᱝ ᱢᱮ, ᱟᱢᱟᱜ ᱚᱲᱟᱜ ᱨᱮ ᱢᱚᱡᱽ ᱛᱮ ᱛᱟᱦᱮᱱ ᱢᱮ᱾ ᱟᱫᱚ ᱛᱚᱵᱮ ᱪᱮᱫ ᱩᱱᱤ ᱢᱟᱹᱭ ᱡᱤᱣ ᱟᱨ ᱜᱷᱟᱨᱚᱸᱡᱽ ᱵᱟᱭ ᱵᱮᱱᱟᱣᱟ? ᱟᱫᱚ ᱱᱤᱭᱚᱢ ᱦᱤᱥᱟᱹᱵ ᱛᱮ, ᱟᱫᱚ ᱟᱯᱱᱟᱨᱟᱜ ᱱᱤᱭᱚᱢ ᱟᱹᱱ ᱦᱤᱥᱟᱹᱵ ᱛᱮ ᱟᱨᱦᱚᱸ ᱢᱚᱡᱽ ᱛᱮ ᱟᱢᱟᱜ ᱜᱷᱟᱨᱚᱸᱡᱽ ᱨᱮ ᱛᱟᱦᱮᱱ ᱢᱮ, ᱟᱨ ᱫᱚ ᱟᱞᱚᱢ ᱠᱟᱹᱭᱟ᱾ ᱱᱚᱰᱮ ᱫᱚ ᱯᱨᱚᱵᱷᱩ ᱡᱤᱥᱩ ᱢᱟᱹᱥᱤ ᱩᱱᱤ ᱢᱟᱹᱭ ᱡᱤᱣ ᱫᱚ ᱟᱭᱟᱜ ᱜᱷᱟᱨᱚᱸᱡᱽ ᱛᱮᱭ ᱠᱩᱞᱤ ᱠᱟᱱᱟ, ᱟᱭᱟᱜ ᱚᱲᱟᱜ ᱛᱮᱭ ᱠᱩᱞᱤ ᱠᱟᱱᱟ᱾ ᱵᱚᱞᱮ ᱩᱱᱟᱹᱜ ᱯᱩᱥᱴᱟᱹᱣ ᱛᱮ ᱵᱟᱝ ᱚᱞ ᱠᱟᱱᱟ, ᱢᱮᱱᱠᱷᱟᱱ ᱱᱚᱣᱟ ᱠᱚ ᱠᱟᱛᱷᱟ ᱨᱮᱭᱟᱜ ᱛᱷᱚᱲᱟ ᱜᱟᱱ ᱡᱷᱟᱞᱟᱠ ᱛᱮᱵᱚᱱ ᱵᱩᱡᱷᱟᱹᱣ ᱫᱟᱲᱮᱭᱟᱜᱼᱟ᱾ ᱩᱱᱤ ᱫᱚ ᱟᱭᱟᱜ ᱚᱲᱟᱜ ᱛᱮᱜᱮᱭ ᱠᱩᱞᱤ ᱠᱟᱱᱟ᱾ ᱟᱨᱮ ᱢᱮᱛᱟᱭ ᱠᱟᱱᱟ, "ᱟᱨ ᱫᱚ ᱟᱞᱚᱢ ᱠᱟᱹᱭᱟ, ᱟᱢᱟᱜ ᱚᱲᱟᱜ ᱨᱮ ᱢᱮᱛᱟᱜ ᱢᱮ, ᱢᱚᱡᱽ ᱛᱮ ᱛᱟᱦᱮᱱ ᱢᱮ᱾" ᱱᱚᱣᱟ ᱠᱟᱛᱷᱟ ᱛᱮ ᱯᱩᱥᱴᱟᱹᱜ ᱠᱟᱱᱟ, ᱡᱤᱥᱩ ᱢᱟᱹᱥᱤ ᱫᱚ, ᱤᱥᱥᱚᱨ ᱵᱟᱵᱟ ᱫᱚ, ᱩᱱᱤ ᱫᱚ ᱟᱭᱟᱜ ᱚᱲᱟᱜ ᱛᱮᱭ ᱠᱩᱞᱤ ᱠᱟᱱᱟ᱾ ᱛᱚᱵᱮ ᱱᱚᱰᱮ ᱤᱥᱥᱚᱨᱟᱜ ᱫᱩᱞᱟᱹᱲ, ᱯᱨᱚᱵᱷᱩ ᱡᱤᱥᱩ ᱢᱟᱹᱥᱤᱣᱟᱜ ᱫᱩᱞᱟᱹᱲ ᱵᱚᱱ ᱧᱮᱞ ᱮᱫᱟ᱾ ᱩᱱᱤ ᱢᱟᱹᱭ ᱡᱤᱣ ᱞᱟᱹᱜᱤᱫ ᱪᱮᱫᱟᱜ ᱮᱴᱟᱜ ᱟᱨ ᱵᱟᱭ ᱢᱮᱱ ᱮᱫᱟ, "ᱫᱮᱞᱟ ᱯᱟᱸᱡᱟᱧ ᱢᱮ"? ᱯᱨᱚᱵᱷᱩ ᱡᱤᱥᱩ ᱢᱟᱹᱥᱤ ᱟᱭᱢᱟ ᱚᱱᱠᱟᱭ ᱵᱩᱜᱤ ᱟᱠᱟᱫ ᱠᱚᱣᱟ, ᱟᱨ ᱢᱟᱛᱷᱟᱭᱮ ᱵᱟᱪᱷᱟᱣ ᱠᱮᱫᱮᱭᱟ, ᱟᱨᱮ ᱢᱮᱛᱟᱭ ᱠᱟᱱᱟ ᱪᱮᱫ, "ᱫᱮᱞᱟ ᱯᱟᱸᱡᱟᱧ ᱢᱮ᱾" ᱟᱨ ᱯᱟᱛᱨᱟᱥ ᱦᱚᱸ ᱚᱸᱰᱮᱭ ᱜᱚᱲᱚ ᱟᱫᱮᱭᱟ, ᱟᱨ ᱦᱟᱦᱟᱲᱟ ᱠᱟᱹᱢᱤ ᱩᱱᱤᱭᱟᱜ ᱡᱤᱭᱚᱱ ᱨᱮᱭ ᱩᱫᱩᱜ ᱠᱮᱫᱟ, ᱟᱨᱮ ᱢᱮᱛᱟᱣᱟᱭ ᱠᱟᱱᱟ, "ᱫᱮᱞᱟ ᱯᱟᱸᱡᱟᱧ ᱢᱮ᱾" ᱢᱮᱱᱠᱷᱟᱱ ᱱᱩᱭ ᱢᱟᱹᱭ ᱡᱤᱣ ᱪᱮᱫ ᱮ ᱢᱮᱛᱟᱭ ᱠᱟᱱᱟ? ᱢᱮᱱᱫᱟᱭ, ᱫᱩ ᱥᱮᱱ ᱡᱚᱝ ᱢᱮ, ᱫᱩ ᱥᱮᱱ ᱡᱚᱝ ᱢᱮ ᱟᱢᱟᱜ ᱚᱲᱟᱜ ᱛᱮ᱾ ᱯᱨᱚᱵᱷᱩ ᱡᱤᱥᱩ ᱢᱟᱹᱥᱤ ᱫᱚ ᱩᱱᱤ ᱢᱟᱹᱭᱡᱤᱣᱟᱜ ᱡᱤᱭᱚᱱ ᱞᱟᱹᱜᱤᱫ ᱮ ᱫᱟᱭᱟᱜ ᱠᱟᱱᱟ ᱟᱨ ᱟᱭᱟᱜ ᱚᱲᱟᱜ ᱛᱮᱭ ᱠᱩᱞᱤ ᱠᱟᱱᱟ᱾ ᱟᱫᱚ ᱵᱤᱱᱟᱹ ᱯᱟᱯ ᱛᱮ ᱟᱢᱟᱜ ᱚᱲᱟᱜ ᱨᱮ ᱛᱟᱦᱮᱱ ᱢᱮ, ᱟᱫᱚ ᱵᱤᱱᱟᱹ ᱠᱟᱹᱭᱜᱷᱟᱹᱴ ᱛᱮ ᱟᱢᱟᱜ ᱚᱲᱟᱜ ᱨᱮ ᱛᱟᱦᱮᱱ ᱢᱮ, ᱥᱩᱞᱩᱠ ᱛᱮ ᱛᱟᱦᱮᱱ ᱢᱮ ᱟᱨ ᱤᱥᱥᱚᱨ ᱵᱷᱚᱠᱛᱤ ᱛᱮ ᱛᱟᱦᱮᱱ ᱢᱮ ᱟᱢᱟᱜ ᱚᱲᱟᱜ ᱨᱮ᱾ ᱱᱚᱣᱟ ᱠᱟᱛᱷᱟ ᱛᱮ ᱱᱚᱣᱟ ᱜᱮ ᱯᱩᱥᱴᱟᱹᱜ ᱠᱟᱱᱟ᱾ ᱫᱚᱥᱟᱨ ᱟᱨ ᱢᱤᱫᱴᱮᱡ ᱵᱚᱱ ᱧᱮᱞᱮᱭᱟ, ᱚᱱᱟ ᱫᱚᱵᱚᱱ ᱧᱟᱢ ᱮᱫᱟ ᱞᱩᱠ ᱵᱷᱟᱹᱜᱤ ᱥᱚᱢᱵᱟᱫ 19 ᱦᱟᱹᱴᱤᱧ ᱯᱟᱹᱦᱤᱞ ᱠᱟᱹᱞᱤ ᱠᱷᱚᱱ 10 ᱠᱟᱹᱞᱤ ᱨᱮᱵᱚᱱ ᱧᱟᱢ ᱮᱫᱟ᱾ ᱛᱤᱱᱨᱮ ᱯᱨᱚᱵᱷᱩ ᱡᱤᱥᱩ ᱢᱟᱹᱥᱤ ᱫᱚ ᱡᱮᱨᱤᱦᱳ ᱛᱮᱭ ᱵᱚᱞᱚᱜ ᱠᱟᱱ ᱛᱟᱦᱮᱸᱫ ᱚᱠᱛᱮ ᱨᱮ, ᱦᱚᱨ ᱨᱮ ᱢᱤᱫᱴᱮᱱ ᱥᱟᱠᱷᱟᱭ ᱧᱩᱛᱩᱢᱟᱱ ᱢᱤᱫᱴᱮᱡ ᱜᱤᱰᱨᱟ ᱦᱚᱲ, ᱟᱨ ᱩᱱᱤᱭᱟᱜ ᱠᱟᱹᱢᱤ ᱫᱚ ᱛᱟᱦᱮᱸ ᱠᱟᱱᱟ ᱦᱚᱲ ᱠᱚᱴᱷᱮᱡ ᱯᱚᱭᱥᱟ ᱴᱮᱠᱥ ᱦᱟᱛᱟᱣ᱾ ᱟᱫᱚ ᱟᱹᱰᱤ ᱜᱩᱰᱨᱟᱹ ᱜᱮᱭ ᱛᱟᱦᱮᱸ ᱠᱟᱱ ᱤᱭᱟᱹᱛᱮ ᱫᱟᱨᱮ ᱨᱮᱭ ᱫᱮᱡ ᱠᱟᱱ ᱛᱟᱦᱮᱸᱱᱟ, ᱡᱮᱢᱚᱱ ᱯᱨᱚᱵᱷᱩ ᱡᱤᱥᱩ ᱢᱟᱹᱥᱤ ᱢᱤᱫ ᱫᱚᱢᱮ ᱧᱮᱞᱮ᱾ ᱟᱨ ᱚᱱᱠᱟᱛᱮ ᱯᱟᱨᱚᱢᱚᱜ ᱚᱠᱛᱮ ᱨᱮ ᱡᱤᱥᱩ ᱢᱟᱹᱥᱤ ᱫᱚ ᱩᱱᱤ ᱠᱚᱭᱚᱜ ᱠᱮᱫᱮᱭᱟ ᱟᱨᱮ ᱛᱤᱸᱜᱩᱭᱮᱱᱟ, ᱢᱮᱱᱫᱟᱭ, "ᱮ ᱥᱟᱠᱷᱟᱭ, ᱫᱮᱞᱟ ᱯᱷᱮᱰ ᱦᱤᱡᱩᱜ ᱢᱮ, ᱛᱮᱦᱮᱧ ᱫᱚ ᱟᱢᱟᱜ ᱜᱷᱟᱨᱚᱸᱡᱽ ᱨᱮ ᱤᱧᱤᱧ ᱛᱟᱦᱮᱱᱟ, ᱟᱢᱟᱜ ᱜᱷᱟᱨᱚᱸᱡᱽ ᱨᱮ ᱤᱧᱤᱧ ᱛᱟᱦᱮᱱᱟ᱾" ᱟᱫᱚ ᱱᱩᱭ ᱥᱟᱠᱷᱟᱭ ᱵᱟᱵᱚᱛ ᱨᱮ ᱡᱩᱫᱤ ᱵᱚᱱ ᱵᱟᱰᱟᱭ ᱞᱮᱠᱷᱟᱡ, ᱱᱩᱭ ᱥᱟᱠᱷᱟᱭ ᱫᱚ ᱯᱚᱭᱥᱟ ᱠᱚᱭ ᱦᱟᱛᱟᱣᱮᱫ ᱠᱟᱱ ᱛᱟᱦᱮᱸᱫ ᱦᱚᱲ ᱴᱷᱮᱡ, ᱴᱮᱠᱥ ᱮ ᱦᱟᱛᱟᱣᱮᱫ ᱠᱟᱱ ᱛᱟᱦᱮᱸᱱᱟ, ᱢᱟᱦᱥᱩᱞ ᱮ ᱩᱴᱷᱟᱹᱣᱮᱫ ᱠᱟᱱ ᱛᱟᱦᱮᱸᱱᱟ, ᱟᱨ ᱡᱟᱦᱟᱸᱭ ᱠᱚᱛᱮ ᱴᱷᱚᱠ ᱠᱟᱛᱮ, ᱡᱟᱦᱟᱸᱭ ᱠᱚᱛᱮ ᱮᱲᱮ ᱨᱚᱲ ᱠᱟᱛᱮ, ᱡᱟᱦᱟᱸᱭ ᱠᱚ ᱫᱷᱟᱢᱠᱟᱣ ᱠᱟᱛᱮ, ᱟᱨ ᱡᱟᱦᱟᱸᱭ ᱠᱚ ᱚᱱᱠᱟ ᱟᱭᱢᱟ ᱨᱚᱠᱚᱢ ᱠᱟᱛᱮ ᱵᱚᱞᱮ ᱯᱚᱭᱥᱟ ᱠᱚ ᱟᱭᱢᱟᱭ ᱡᱟᱨᱣᱟ ᱞᱮᱫᱟ᱾ ᱢᱮᱛᱟᱜ ᱢᱮ, ᱱᱩᱭ ᱥᱟᱠᱷᱟᱭ ᱟᱹᱰᱤ ᱠᱤᱥᱟᱹᱬ ᱦᱚᱲᱮ ᱛᱟᱦᱮᱸ ᱠᱟᱱᱟ, ᱟᱨ ᱱᱩᱭ ᱴᱷᱮᱡ ᱟᱭᱢᱟ ᱫᱷᱚᱱ ᱫᱩᱞᱟᱹᱛ ᱠᱚ ᱛᱟᱦᱮᱸ ᱠᱟᱱ ᱛᱟᱭᱟ, ᱟᱨ ᱱᱩᱭ ᱴᱷᱮᱡ ᱟᱭᱢᱟ ᱩᱛᱟᱹᱨ ᱯᱩᱸᱡᱤ ᱯᱟᱴᱟ ᱛᱟᱦᱮᱸ ᱠᱟᱱᱟ᱾ ᱱᱩᱭ ᱦᱚᱲ ᱫᱚ ᱯᱨᱚᱵᱷᱩ ᱡᱤᱥᱩ ᱢᱟᱹᱥᱤ ᱛᱩᱞᱩᱡ ᱟᱹᱰᱤ ᱢᱟᱨᱟᱝ ᱢᱤᱫᱴᱮᱡ ᱢᱚᱛᱞᱚᱵ ᱛᱟᱦᱮᱸ ᱠᱟᱱ ᱛᱟᱭᱟ, ᱟᱨ ᱩᱱᱤ ᱧᱟᱢᱮ ᱥᱟᱱᱟᱭᱮᱫᱮ ᱠᱟᱱ ᱛᱟᱦᱮᱸᱱᱟ᱾ ᱟᱨ ᱱᱩᱭ ᱫᱚ ᱚᱱᱟ ᱟᱭᱟᱜ ᱵᱟᱹᱲᱤᱡ ᱠᱟᱹᱢᱤ ᱤᱭᱟᱹᱛᱮ, ᱦᱚᱲ ᱠᱚᱭ ᱴᱷᱚᱠ ᱠᱟᱜ ᱠᱚ ᱤᱭᱟᱹᱛᱮ, ᱱᱩᱭ ᱫᱚ ᱱᱚᱰᱮ ᱞᱟᱴᱜᱷᱟᱴ ᱢᱟᱢᱞᱟ ᱨᱮᱫᱚ ᱵᱟᱹᱱᱩᱭᱟ ᱱᱩᱭ ᱥᱟᱠᱷᱟᱭ ᱫᱚ᱾ ᱱᱩᱭ ᱫᱚ ᱦᱚᱲ ᱠᱚ ᱚᱱᱮ ᱴᱷᱚᱠ, ᱯᱚᱭᱥᱟ ᱦᱟᱛᱟᱣ, ᱟᱨ ᱚᱱᱠᱟ ᱚᱱᱠᱟᱛᱮ ᱟᱭᱢᱟ ᱫᱷᱚᱱ ᱫᱚᱞᱚᱛ ᱮ ᱡᱟᱨᱣᱟ ᱞᱮᱫᱟ ᱩᱱᱤ᱾ ᱟᱫᱚ ᱟᱭᱟᱜ ᱠᱟᱹᱭᱜᱷᱟᱹᱴ ᱤᱭᱟᱹᱛᱮ ᱱᱩᱭ ᱥᱟᱠᱷᱟᱭ ᱢᱚᱱᱮᱨᱮ ᱢᱚᱡᱽ ᱵᱟᱭ ᱟᱹᱭᱠᱟᱹᱜ ᱠᱟᱱ ᱛᱟᱦᱮᱸᱱᱟ᱾ ᱟᱹᱰᱤ ᱵᱷᱟᱵᱽᱱᱟ ᱨᱮᱭᱟᱜ ᱡᱤᱭᱚᱱ ᱛᱟᱦᱮᱸ ᱠᱟᱱ ᱛᱟᱭᱟ᱾ ᱟᱹᱰᱤ ᱵᱷᱟᱵᱽᱱᱟᱭ ᱛᱟᱦᱮᱸ ᱠᱟᱱᱟ ᱢᱚᱱ ᱢᱚᱱ ᱛᱮ᱾ ᱦᱚᱲ ᱠᱚᱠᱚ ᱨᱟᱸᱜᱟᱣᱟᱭ ᱠᱟᱱ ᱛᱟᱦᱮᱸᱱᱟ, ᱦᱚᱲ ᱠᱚ ᱢᱚᱡᱽ ᱛᱮ ᱵᱟᱠᱚ ᱜᱟᱞᱢᱟᱨᱟᱜ ᱠᱟᱱ ᱛᱟᱦᱮᱸᱱᱟ ᱩᱱᱤ, ᱪᱮᱫᱟᱜ ᱛᱮ ᱦᱚᱲᱮ ᱮᱲᱮᱭᱮᱫ ᱠᱚ ᱛᱟᱦᱮᱸᱱᱟ᱾ ᱟᱨ ᱮᱲᱮ ᱨᱚᱲ ᱠᱟᱛᱮ, ᱫᱷᱟᱢᱠᱟᱣ ᱠᱟᱛᱮ ᱯᱚᱭᱥᱟ ᱠᱚᱭ ᱦᱟᱛᱟᱣᱮᱫ ᱠᱟᱱ ᱛᱟᱦᱮᱸᱱᱟ᱾ ᱚᱱᱟ ᱤᱭᱟᱹᱛᱮ ᱟᱰᱮ ᱯᱟᱥᱮ ᱨᱮᱱᱟᱜ ᱫᱩᱞᱟᱹᱲ ᱩᱱᱤ ᱵᱟᱭ ᱧᱟᱢᱮᱫ ᱠᱟᱱ ᱛᱟᱦᱮᱸᱱᱟ᱾ ᱮᱠᱫᱚᱢ ᱵᱟᱠᱚ ᱜᱟᱞᱢᱟᱨᱟᱜᱼᱟ ᱩᱱᱤ ᱛᱩᱞᱩᱡ᱾ ᱟᱫᱚ ᱯᱨᱚᱵᱷᱩ ᱡᱤᱥᱩ ᱢᱟᱹᱥᱤ ᱵᱟᱵᱚᱛ ᱨᱮ ᱱᱩᱭᱮ ᱵᱟᱰᱟᱭ ᱠᱟᱜ ᱛᱟᱦᱮᱸᱱᱟ, ᱡᱤᱥᱩ ᱢᱟᱹᱥᱤ ᱴᱷᱮᱱ ᱪᱟᱞᱟᱜ, ᱤᱧ ᱡᱮᱢᱚᱱᱮ ᱤᱠᱟᱹᱭᱤᱧ, ᱤᱧ ᱩᱱᱤᱧ ᱧᱮᱞᱮᱭᱟ ᱟᱨ ᱚᱱᱟ ᱛᱮᱜᱮ ᱤᱠᱟᱹᱧ ᱧᱟᱢᱟ, ᱚᱱᱠᱟ ᱩᱱᱤᱭᱟᱜ ᱵᱤᱥᱣᱟᱹᱥ ᱛᱟᱦᱮᱸ ᱠᱟᱱᱟ᱾ ᱟᱨ ᱩᱱᱤ ᱫᱚ ᱚᱱᱟ ᱫᱟᱨᱮ ᱨᱮ ᱫᱮᱡ ᱠᱟᱛᱮ ᱧᱮᱞᱮ ᱢᱤᱫ ᱫᱚᱢ ᱥᱟᱱᱟᱭᱮᱫᱮ ᱠᱟᱱ ᱛᱟᱦᱮᱸᱜᱼᱟ᱾ ᱡᱟᱹᱨᱩᱲ ᱩᱱᱤᱭᱟᱜ ᱡᱤᱭᱚᱱ ᱨᱮ ᱢᱤᱫᱴᱮᱱ ᱟᱥ ᱛᱟᱦᱮᱸ ᱠᱟᱱᱟ ᱥᱟᱠᱷᱟᱭᱟᱜ᱾ ᱩᱱᱤ ᱫᱚ ᱟᱭᱢᱟ ᱦᱚᱲ ᱠᱚᱭ ᱴᱷᱚᱠ ᱠᱟᱜ ᱠᱚ ᱛᱟᱦᱮᱸᱜᱼᱟ, ᱟᱨ ᱡᱤᱭᱚᱱ ᱨᱮ ᱢᱤᱫᱴᱮᱱ ᱟᱥ ᱛᱟᱦᱮᱸ ᱠᱟᱱᱟ, ᱡᱤᱥᱩ ᱢᱟᱹᱥᱤ ᱤᱧᱤᱧ ᱧᱮᱞᱮᱭᱟ ᱟᱨ ᱡᱮᱢᱚᱱ ᱚᱱᱟᱛᱮ ᱤᱠᱟᱹᱧ ᱧᱟᱢ᱾ ᱡᱤᱥᱩ ᱢᱟᱹᱥᱤ ᱫᱚ ᱥᱟᱹᱠᱷᱟᱹᱭᱟᱜ ᱚᱲᱟᱜ ᱨᱮᱭ ᱪᱟᱞᱟᱣ ᱠᱟᱱᱟ ᱟᱨ ᱦᱚᱲ ᱠᱚᱫᱚ ᱚᱸᱰᱮ ᱠᱚ ᱧᱮᱞ ᱠᱮᱫ ᱠᱷᱟᱡ ᱠᱚ ᱢᱮᱱᱫᱟ, ᱩᱱᱠᱩ ᱡᱟᱨᱣᱟ ᱟᱠᱟᱱ ᱦᱚᱲ ᱫᱚ ᱩᱱᱠᱩ ᱠᱚ ᱢᱮᱱᱫᱟ, ᱚᱱᱟ ᱵᱚᱱ ᱧᱟᱢ ᱮᱫᱟ 19 ᱨᱮᱭᱟᱜ 7 ᱨᱮᱵᱚᱱ ᱯᱟᱲᱦᱟᱣ ᱮᱫᱟ, ᱟᱫᱚ ᱚᱱᱟ ᱧᱮᱞ ᱠᱟᱛᱮ ᱡᱚᱛᱚ ᱦᱚᱲ ᱠᱚ ᱠᱟᱨᱟᱡ ᱠᱩᱨᱩᱡᱚᱜ ᱠᱟᱱ ᱛᱟᱦᱮᱸ ᱠᱟᱱᱟ᱾ ᱢᱮᱱ ᱠᱮᱫᱟ ᱠᱚ, "ᱢᱤᱫᱴᱮᱱ ᱠᱟᱹᱭ ᱦᱚᱲ ᱴᱷᱮᱱᱮ ᱵᱚᱞᱚᱜ ᱠᱟᱱᱟ ᱰᱮᱨᱟᱜ ᱞᱟᱹᱜᱤᱫ᱾" ᱦᱚᱲ ᱠᱚ ᱪᱮᱫ ᱠᱚ ᱢᱮᱱᱫᱟ? ᱠᱟᱨᱟᱡ ᱠᱩᱨᱩᱡ ᱪᱟᱵᱟᱭᱮᱱᱟ ᱠᱚ, "ᱫᱟᱹ ᱤᱥᱥᱚᱨ ᱠᱟᱱᱟᱢ, ᱟᱢ ᱫᱚ ᱵᱟᱵᱟᱧᱪᱟᱣᱤᱡ ᱠᱟᱱᱟᱢ, ᱢᱟᱹᱥᱤ ᱠᱟᱱᱟᱢ, ᱟᱨ ᱩᱱᱤ ᱠᱟᱹᱭ ᱜᱷᱟᱹᱴ᱾" ᱱᱚᱣᱟ ᱠᱟᱹᱞᱤ ᱨᱮ ᱚᱞ ᱠᱟᱱᱟ, 19 ᱦᱟᱹᱴᱤᱧ 7 ᱠᱟᱹᱞᱤ ᱨᱮ ᱚᱞ ᱠᱟᱱᱟ, ᱱᱩᱭ ᱠᱟᱹᱭ ᱜᱷᱟᱹᱴ, ᱢᱮᱛᱟᱜ ᱢᱮ, ᱥᱟᱹᱠᱷᱟᱹᱭ ᱫᱚ ᱠᱟᱹᱭ ᱜᱷᱟᱹᱴ ᱱᱚᱡᱚᱨ ᱛᱮᱠᱚ ᱧᱮᱞᱮ ᱠᱟᱱ ᱛᱟᱦᱮᱸᱱᱟ᱾ ᱢᱤᱫᱴᱮᱡ ᱯᱟᱹᱯᱤ ᱦᱚᱲᱮ ᱛᱟᱦᱮᱸ ᱠᱟᱱᱟ, ᱠᱟᱹᱭ ᱛᱮ ᱛᱮᱱ ᱟᱠᱟᱱ ᱦᱚᱲᱮ ᱛᱟᱦᱮᱸ ᱠᱟᱱᱟ᱾ ᱟᱨ ᱚᱸᱰᱮ ᱥᱮᱱ ᱠᱟᱛᱮ ᱛᱤᱱᱨᱮ ᱯᱨᱚᱵᱷᱩ ᱡᱤᱥᱩ ᱢᱟᱹᱥᱤ ᱫᱚ ᱥᱟᱹᱠᱷᱟᱹᱭᱟᱜ ᱚᱲᱟᱜ ᱨᱮᱭ ᱪᱟᱞᱟᱜ ᱠᱟᱱᱟ, ᱥᱟᱹᱠᱷᱟᱹᱭᱟᱜ ᱚᱲᱟᱜ ᱨᱮᱭ ᱪᱟᱞᱟᱜ ᱠᱟᱱᱟ, ᱟᱨ ᱚᱸᱰᱮ ᱫᱚ ᱟᱹᱰᱤ ᱨᱟᱹᱥᱠᱟᱹᱭ ᱟᱹᱭᱠᱟᱹᱣ ᱮᱫᱟ ᱥᱟᱹᱠᱷᱟᱹᱭ ᱫᱚ᱾ ᱟᱨ 19 ᱦᱟᱹᱴᱤᱧ 8 ᱟᱨ 9 ᱠᱟᱹᱞᱤ ᱵᱚᱱ ᱯᱟᱲᱦᱟᱣ ᱞᱮᱠᱷᱟᱱ ᱱᱚᱝᱠᱟ ᱚᱞ ᱟᱠᱟᱱᱟ, ᱟᱨ ᱥᱟᱹᱠᱷᱟᱹᱭ ᱫᱚ ᱛᱤᱸᱜᱩᱭᱮᱱ ᱛᱮ ᱯᱨᱚᱵᱷᱩᱭᱮ ᱢᱮᱛᱟ ᱫᱮᱭᱟ, "ᱧᱮᱞ ᱢᱮ, ᱮ ᱯᱨᱚᱵᱷᱩ, ᱤᱧᱟᱹᱜ ᱫᱷᱚᱱ ᱨᱮᱭᱟᱜ ᱟᱫᱷᱟ ᱫᱚ ᱨᱮᱸᱜᱮᱡ ᱚᱨᱮᱡ ᱠᱚᱧ ᱮᱢᱟ ᱠᱚ ᱠᱟᱱᱟ, ᱟᱨ ᱡᱟᱦᱟᱸᱭᱟᱜ ᱡᱟᱦᱟᱱᱟᱜ ᱯᱷᱤᱥᱟᱫ, ᱢᱮᱛᱟᱜ ᱢᱮ, ᱮᱲᱮ ᱴᱷᱚᱠ ᱠᱟᱛᱮᱧ ᱦᱟᱛᱟᱣ ᱠᱟᱜ ᱠᱷᱟᱱ, ᱯᱩᱱ ᱫᱚᱵᱚᱲᱤᱧ ᱮᱢ ᱨᱩᱣᱟᱹᱲ ᱛᱟᱠᱚ ᱠᱟᱱᱟ᱾" ᱟᱫᱚ ᱡᱤᱥᱩ ᱩᱱᱤᱭᱮ ᱢᱮᱛᱟ ᱫᱮᱭᱟ᱾ ᱟᱨ ᱡᱤᱥᱩ ᱪᱮᱫ ᱮ ᱢᱮᱱᱫᱟ? ᱩᱱᱤ ᱠᱟᱹᱭ ᱜᱷᱟᱹᱴ ᱛᱮ ᱛᱮᱱ ᱟᱠᱟᱱ ᱥᱟᱹᱠᱷᱟᱹᱭ ᱵᱟᱵᱚᱛ ᱨᱮ ᱪᱮᱫ ᱮ ᱢᱮᱱᱫᱟ ᱢᱩᱪᱟᱹᱫ ᱠᱟᱹᱞᱤ ᱨᱮ? ᱟᱫᱚ ᱡᱤᱥᱩ ᱩᱱᱤᱭᱮ ᱢᱮᱛᱟ ᱫᱮᱭᱟ, "ᱛᱤᱦᱤᱧ ᱫᱚ ᱱᱚᱣᱟ ᱜᱷᱟᱨᱚᱸᱡᱽ ᱨᱮ ᱵᱟᱧᱪᱟᱣ ᱜᱮ ᱦᱮᱡ ᱟᱠᱟᱱᱟ᱾" ᱱᱚᱰᱮ ᱵᱚᱱ ᱧᱮᱞᱟ, ᱯᱨᱚᱵᱷᱩ ᱡᱤᱥᱩ ᱢᱟᱹᱥᱤ ᱪᱮᱫ ᱮ ᱢᱮᱱᱫᱟ ᱩᱱᱤᱭᱟᱜ ᱜᱷᱟᱨᱚᱸᱡᱽ ᱨᱮ ᱞᱟᱹᱜᱤᱫ? ᱱᱚᱣᱟ ᱜᱷᱟᱨᱚᱸᱡᱽ ᱨᱮᱫᱚ ᱵᱟᱧᱪᱟᱣ ᱜᱮ ᱦᱮᱡ ᱠᱟᱱᱟ᱾ ᱱᱩᱭ ᱦᱚᱸ ᱟᱵᱨᱟᱦᱟᱢ ᱨᱮᱱ ᱢᱤᱫᱴᱮᱡ ᱦᱚᱯᱚᱱ ᱠᱟᱱ ᱜᱮᱭᱟᱭ, ᱟᱵᱨᱟᱦᱟᱢ ᱵᱚᱝᱥ ᱨᱮᱱ ᱢᱤᱫᱴᱮᱱ ᱦᱚᱯᱚᱱ ᱠᱟᱱ ᱜᱮᱭᱟᱭ᱾ ᱛᱤᱦᱤᱧ ᱫᱚ ᱱᱚᱣᱟ ᱜᱷᱟᱨᱚᱸᱡᱽ ᱨᱮ ᱪᱮᱫ ᱮ ᱢᱮᱱᱫᱟ? ᱵᱟᱧᱪᱟᱣ ᱜᱮ ᱦᱮᱡ ᱟᱠᱟᱱᱟ᱾ ᱛᱚᱵᱮ ᱱᱚᱰᱮ ᱥᱟᱹᱠᱷᱟᱹᱭ ᱦᱚᱸ ᱢᱚᱱᱮ ᱤᱪᱩᱨ ᱠᱮᱫᱟ, ᱡᱤᱥᱩ ᱢᱟᱹᱥᱤ ᱟᱭᱟᱜ ᱚᱲᱟᱜ ᱛᱮ ᱤᱫᱤ ᱠᱮᱫᱮᱭᱟ, ᱡᱚᱛᱚᱣᱟᱜ ᱮ ᱮᱢᱟᱣᱟᱫ ᱠᱚᱣᱟ᱾ ᱚᱠᱚᱭ ᱠᱚᱭ ᱴᱷᱚᱠ ᱞᱮᱫ ᱠᱚ, ᱚᱠᱚᱭ ᱠᱚᱭ ᱮᱲᱮ ᱞᱮᱫ ᱠᱚ, ᱩᱱᱠᱩ ᱡᱚᱛᱚ ᱫᱚᱵᱚᱲ ᱫᱚᱵᱚᱲᱮ ᱮᱢ ᱠᱟᱜ ᱛᱟᱠᱚᱣᱟ ᱥᱟᱹᱠᱷᱟᱹᱭ ᱫᱚ᱾ ᱟᱨ ᱟᱹᱰᱤ ᱨᱟᱹᱥᱠᱟᱹᱭ ᱟᱹᱭᱠᱟᱹᱣ ᱫᱟ ᱥᱟᱠᱷᱟᱭ ᱫᱚ᱾ ᱟᱨ ᱯᱨᱚᱵᱷᱩ ᱡᱤᱥᱩ ᱢᱟᱹᱥᱤ ᱫᱚ ᱱᱚᱰᱮ ᱪᱮᱫ ᱩᱱᱤ ᱢᱮᱛᱟᱭ ᱠᱟᱱᱟ? ᱱᱚᱰᱮ ᱫᱚ ᱵᱟᱭ ᱢᱮᱛᱟᱭ ᱠᱟᱱᱟ, "ᱫᱮᱞᱟ ᱤᱧ ᱯᱟᱸᱡᱟᱧ ᱢᱮ, ᱫᱮᱞᱟ ᱤᱧ ᱛᱟᱭᱱᱚᱢ ᱛᱮ ᱪᱟᱞᱟᱜ ᱢᱮ", ᱢᱮᱛᱟᱜ ᱢᱮ᱾ ᱟᱨᱦᱚᱸ ᱟᱭᱟᱜ ᱜᱷᱟᱨᱚᱸᱡᱽ ᱨᱮ ᱞᱟᱹᱜᱤᱫ ᱜᱮ, ᱟᱨᱦᱚᱸ ᱟᱭᱟᱜ ᱜᱷᱟᱨᱚᱸᱡᱽ ᱨᱮᱜᱮ ᱩᱱᱤ ᱛᱟᱦᱮᱸ ᱨᱮᱭᱟᱜ ᱮ ᱢᱮᱛᱟᱣᱟᱭ ᱠᱟᱱᱟ᱾ ᱢᱮᱱ ᱠᱮᱫᱟᱭ, ᱱᱚᱣᱟ ᱜᱷᱟᱨᱚᱸᱡᱽ ᱨᱮ ᱛᱮᱦᱮᱧ ᱫᱚ ᱵᱟᱧᱪᱟᱣ ᱦᱮᱡ ᱠᱟᱱᱟ᱾ ᱱᱚᱣᱟ ᱜᱷᱟᱨᱚᱸᱡᱽ ᱨᱮ, ᱱᱚᱰᱮ ᱫᱚ ᱥᱟᱠᱷᱟᱭᱟᱜ ᱜᱷᱟᱨᱚᱸᱡᱽ ᱵᱟᱵᱚᱫ ᱨᱮ ᱨᱚᱲᱚᱜᱚᱜ ᱠᱟᱱᱟ᱾ ᱱᱚᱣᱟ ᱜᱷᱟᱨᱚᱸᱡᱽ ᱨᱮ ᱵᱟᱧᱪᱟᱣ ᱦᱮᱡ ᱠᱟᱱᱟ᱾ ᱦᱟᱸᱰᱮ ᱩᱱᱤ ᱠᱟᱹᱭ ᱜᱷᱟᱹᱴ ᱟᱨ ᱞᱟᱴ ᱜᱷᱟᱴ ᱠᱟᱹᱢᱤ ᱨᱮᱭ ᱥᱟᱵ ᱦᱚᱪᱚ ᱞᱮᱱ ᱩᱱᱤ ᱢᱟᱹᱭᱡᱩ ᱵᱟᱵᱚᱫ ᱨᱮ ᱯᱨᱚᱵᱷᱩ ᱡᱤᱥᱩ ᱢᱟᱹᱥᱤ ᱢᱮᱱᱫᱟ, "ᱫᱩ ᱥᱮᱱ ᱡᱚᱝ ᱢᱮ᱾" ᱚᱠᱟᱛᱮ? ᱟᱢᱟᱜ ᱚᱲᱟᱜ ᱛᱮ᱾ ᱟᱢᱟᱜ ᱚᱲᱟᱜ ᱛᱮ ᱥᱮᱱ ᱡᱚᱝ ᱢᱮ᱾ ᱮᱴᱟᱜ ᱡᱟᱭᱜᱟ ᱛᱮᱫᱚ ᱵᱟᱭ ᱢᱮᱛᱟᱭ ᱠᱟᱱᱟ ᱪᱟᱞᱟᱜ ᱫᱚ, ᱟᱹᱣᱲᱤ ᱜᱮ ᱫᱟᱬᱟᱱ ᱫᱚ ᱵᱟᱭ ᱢᱮᱛᱟᱭ ᱠᱟᱱᱟ ᱪᱟᱞᱟᱜ ᱫᱚ, ᱦᱟᱹᱴᱭᱟᱹ ᱪᱷᱟᱛᱟ ᱯᱟᱛᱟ ᱫᱟᱬᱟᱱ ᱪᱟᱞᱟᱜ ᱫᱚ ᱵᱟᱭ ᱢᱮᱛᱟᱭ ᱠᱟᱱᱟ, ᱰᱤᱥᱠᱳ ᱟᱨ ᱦᱟᱺᱰᱤ ᱵᱷᱟᱹᱴᱤ ᱟᱨ ᱡᱟᱦᱟᱱ ᱮᱴᱟᱜ ᱡᱟᱭᱜᱟ ᱛᱮ ᱪᱟᱞᱟᱜ ᱫᱚ ᱵᱟᱭ ᱢᱮᱛᱟᱭ ᱠᱟᱱᱟ, ᱯᱟᱯ ᱨᱮᱭᱟᱜ ᱠᱟᱹᱢᱤ ᱥᱮᱫ ᱪᱟᱞᱟᱜ ᱵᱟᱭ ᱢᱮᱛᱟᱭ ᱠᱟᱱᱟ᱾ ᱫᱩ ᱥᱮᱱ ᱡᱚᱝ ᱢᱮ, ᱢᱮᱛᱟᱜ ᱢᱮ᱾ ᱱᱚᱣᱟ ᱠᱟᱛᱷᱟ ᱛᱮ ᱪᱮᱫ ᱵᱩᱡᱩᱜᱚᱜ ᱠᱟᱱᱟ? ᱚᱲᱟᱜ ᱥᱮᱱ ᱡᱚᱝ ᱢᱮ, ᱮ ᱢᱟᱹᱭ, ᱫᱩ ᱥᱮᱱ ᱡᱚᱝ ᱢᱮ, ᱟᱨ ᱟᱞᱚᱢ ᱠᱟᱹᱭᱟ᱾ ᱟᱢᱟᱜ ᱱᱚᱣᱟ ᱵᱟᱱᱟᱨ ᱞᱟᱴ ᱜᱷᱟᱴ ᱛᱮ ᱱᱩᱭ ᱥᱟᱵ ᱮᱱ ᱱᱩᱭ ᱢᱟᱹᱭᱡᱩᱣᱟᱜ ᱡᱤᱭᱚᱱ ᱠᱷᱚᱡ, ᱟᱨ ᱱᱩᱭ ᱥᱟᱹᱠᱷᱟᱹᱭ ᱚᱠᱚᱭ ᱫᱚ ᱯᱟᱯ ᱨᱮ ᱱᱩᱭ ᱦᱚᱸᱭ ᱯᱟᱲᱟᱣ ᱞᱮᱱ, ᱦᱚᱲ ᱠᱚᱭ ᱴᱷᱚᱠ ᱞᱮᱫ ᱠᱚ, ᱱᱩᱠᱤᱱᱟᱜ ᱡᱤᱭᱚᱱ ᱵᱟᱵᱚᱫ ᱨᱮ ᱯᱨᱚᱵᱷᱩ ᱡᱤᱥᱩ ᱢᱟᱹᱥᱤ ᱫᱚ ᱟᱹᱠᱤᱱᱟᱜ ᱜᱷᱟᱨᱚᱸᱡᱽ ᱩᱯᱚᱨ ᱛᱮᱭ ᱢᱮᱱᱫᱟ᱾ ᱦᱟᱹᱱᱤ ᱢᱟᱹᱭᱡᱩ ᱦᱚᱸᱭ ᱢᱮᱛᱟ ᱫᱮᱭᱟ, "ᱫᱩ ᱥᱮᱱ ᱡᱚᱝ ᱢᱮ", ᱢᱮᱛᱟᱜ ᱢᱮ, ᱟᱢᱟᱜ ᱚᱲᱟᱜ ᱛᱮ ᱥᱮᱱ ᱡᱚᱝ ᱢᱮ᱾ ᱟᱨ ᱱᱚᱰᱮ ᱱᱩᱭᱮ ᱢᱮᱛᱟᱣᱟᱭ ᱠᱟᱱᱟ, ᱛᱮᱦᱮᱧ ᱫᱚ ᱱᱚᱣᱟ ᱜᱷᱟᱨᱚᱸᱡᱽ ᱨᱮ ᱵᱟᱧᱪᱟᱣ ᱦᱮᱡ ᱠᱟᱱᱟ᱾ ᱛᱚᱵᱮ ᱱᱚᱣᱟ ᱠᱚ ᱠᱟᱛᱷᱟ ᱛᱮ ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ, ᱤᱥᱚᱨᱟᱜ ᱫᱩᱞᱟᱹᱲ, ᱤᱥᱚᱨᱟᱜ ᱫᱟᱭᱟ ᱫᱚ ᱛᱮᱦᱮᱧ ᱟᱵᱚᱣᱟᱜ ᱜᱷᱟᱨᱚᱸᱡᱽ ᱞᱟᱹᱜᱤᱫ ᱢᱮᱱᱟᱜᱼᱟ, ᱭᱳᱡᱽᱱᱟ ᱢᱮᱱᱟᱜ ᱛᱟᱭᱟ, ᱯᱚᱱᱛᱷᱟ ᱢᱮᱱᱟᱜ ᱛᱟᱭᱟ᱾ ᱛᱮᱦᱮᱧ ᱟᱹᱰᱤ ᱢᱟᱨᱟᱝ ᱫᱩᱞᱟᱹᱲ ᱢᱮᱱᱟᱜᱼᱟ, ᱟᱹᱰᱤ ᱢᱟᱨᱟᱝ ᱫᱩᱞᱟᱹᱲ ᱢᱮᱱᱟᱜᱼᱟ ᱟᱵᱚᱣᱟᱜ ᱜᱷᱟᱨᱚᱸᱡᱽ ᱞᱟᱹᱜᱤᱫ᱾ ᱡᱮᱢᱚᱱ ᱟᱢᱟᱜ ᱜᱷᱟᱨᱚᱸᱡᱽ ᱨᱮ ᱟᱨᱦᱚᱸ ᱢᱤᱫ ᱫᱚᱢ ᱡᱩᱫᱟᱹ ᱛᱮ ᱟᱨᱦᱚᱸ ᱥᱩᱨᱩᱣᱟᱛ ᱦᱩᱭᱩᱜ᱾ ᱱᱩᱭ ᱟᱭᱟᱜ ᱜᱷᱟᱨᱚᱸᱡᱽ ᱨᱮ ᱵᱟᱧᱪᱟᱣ ᱨᱮᱭᱟᱜ ᱜᱷᱟᱨᱚᱸᱡᱽ ᱮ ᱢᱮᱛᱟᱣᱟᱭ ᱠᱟᱱᱟ᱾ ᱛᱮᱦᱮᱧ ᱫᱚ ᱱᱚᱣᱟ ᱜᱷᱟᱨᱚᱸᱡᱽ ᱨᱮ ᱵᱟᱧᱪᱟᱣ ᱦᱮᱡ ᱮᱱᱟ᱾ ᱟᱨ ᱩᱱᱤᱭ ᱢᱮᱛᱟᱭ ᱠᱟᱱᱟ, "ᱫᱩ ᱥᱮᱱ ᱡᱚᱝ ᱢᱮ᱾" ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱦᱚᱸ ᱟᱭᱢᱟ ᱫᱚᱢ ᱟᱵᱚᱣᱟᱜ ᱢᱚᱱᱮ ᱨᱮᱭᱟᱜ ᱞᱳᱵᱷ ᱞᱟᱞᱚᱪ ᱛᱮ ᱠᱟᱹᱭ ᱜᱷᱟᱹᱴ ᱨᱮᱵᱚᱱ ᱯᱟᱲᱟᱣ ᱜᱚᱫᱚᱜ ᱠᱟᱱᱟ᱾ ᱟᱫᱚ ᱵᱟᱹᱲᱤᱡ ᱜᱟᱛᱮ ᱠᱚ ᱤᱭᱟᱹᱛᱮ ᱞᱳᱵᱷ ᱞᱟᱞᱚᱪ ᱨᱮᱵᱚᱱ ᱯᱟᱲᱟᱜ ᱠᱟᱱᱟ, ᱚᱱᱠᱟ ᱠᱟᱹᱭ ᱨᱮᱵᱚᱱ ᱯᱟᱲᱟᱜ ᱠᱟᱱᱟ, ᱯᱚᱭᱥᱟ ᱴᱟᱠᱟ ᱨᱮᱭᱟᱜ ᱞᱟᱞᱚᱪ ᱤᱭᱟᱹᱛᱮ ᱠᱟᱹᱭ ᱨᱮᱵᱚᱱ ᱯᱟᱲᱟᱜ ᱠᱟᱱᱟ, ᱟᱨ ᱵᱟᱹᱲᱤᱡ ᱥᱟᱝᱜᱟᱛᱤ ᱟᱨ ᱟᱹᱣᱲᱤ ᱜᱮ ᱫᱟᱬᱟ ᱥᱮᱫ ᱞᱮᱠᱟᱛᱮ ᱥᱮ ᱵᱮᱵᱚᱦᱟᱨ ᱥᱮᱫ ᱞᱮᱠᱟᱛᱮ ᱠᱟᱹᱭ ᱜᱷᱟᱹᱴ ᱨᱮᱵᱚᱱ ᱯᱟᱲᱟᱜ ᱠᱟᱱᱟ᱾ ᱟᱨ ᱜᱟᱛᱮ ᱠᱚ ᱥᱟᱶᱛᱮ ᱵᱟᱹᱲᱤᱡ ᱥᱮᱫ ᱥᱮᱱ ᱠᱟᱛᱮ ᱟᱹᱰᱤ ᱞᱟᱴᱜᱷᱟᱴ ᱠᱟᱹᱢᱤ ᱨᱮ ᱟᱵᱚ ᱵᱚᱱ ᱯᱟᱲᱟᱜ ᱠᱟᱱᱟ, ᱡᱩᱣᱟᱹᱱ ᱵᱚᱭᱦᱟ ᱢᱤᱥᱨᱟ ᱠᱚ ᱞᱟᱴᱜᱷᱟᱴ ᱠᱟᱹᱢᱤ ᱨᱮᱠᱚ ᱯᱟᱲᱟᱜ ᱠᱟᱱᱟ᱾ ᱟᱫᱚ ᱛᱮᱦᱮᱧ ᱯᱨᱚᱵᱷᱩ ᱡᱤᱥᱩ ᱢᱟᱹᱥᱤ ᱴᱷᱮᱡ ᱪᱮᱫ ᱞᱮᱠᱟ ᱩᱱᱤ ᱢᱟᱹᱭᱡᱤᱣ ᱫᱚ ᱠᱟᱹᱭᱮ ᱤᱠᱟᱹᱭᱮᱫ ᱛᱟᱭᱟ, ᱛᱮᱦᱮᱧ ᱯᱨᱚᱵᱷᱩ ᱡᱤᱥᱩ ᱢᱟᱹᱥᱤ ᱦᱚᱸ ᱟᱵᱚ ᱢᱤᱢᱤᱫ ᱠᱚ ᱞᱟᱹᱜᱤᱫ ᱮ ᱢᱮᱱᱫᱟ, ᱫᱩ ᱥᱮᱱ ᱡᱚᱝ ᱢᱮ᱾ ᱛᱮᱦᱮᱧ ᱫᱚ ᱤᱥᱥᱚᱨ ᱵᱟᱵᱟᱣᱟᱜ ᱠᱟᱛᱷᱟ ᱠᱚ ᱟᱢ ᱟᱸᱜᱚᱪ ᱠᱟᱛᱮ ᱩᱱᱤ ᱥᱩᱨ ᱨᱮ ᱱᱩᱭ ᱥᱟᱹᱠᱷᱟᱹᱭ ᱞᱮᱠᱟ ᱥᱩᱨᱩᱜ ᱢᱮ, ᱛᱚᱵᱮ ᱟᱢᱟᱜ ᱜᱷᱟᱨᱚᱸᱡᱽ ᱨᱮ ᱢᱮᱱᱫᱟ ᱯᱨᱚᱵᱷᱩ ᱡᱤᱥᱩ ᱢᱟᱹᱥᱤ ᱫᱚ ᱵᱟᱧᱪᱟᱣ ᱜᱮ ᱦᱤᱡᱩᱜ ᱠᱟᱱᱟ᱾ ᱟᱢᱟᱜ ᱜᱷᱟᱨᱚᱸᱡᱽ ᱨᱮ ᱵᱟᱧᱪᱟᱣ ᱦᱮᱡ ᱠᱟᱱᱟ᱾ ᱤᱥᱥᱚᱨ ᱵᱟᱵᱟ ᱴᱷᱮᱡ ᱟᱢᱮᱢ ᱥᱩᱨᱩᱜ ᱠᱷᱟᱡ ᱟᱢᱟᱜ ᱜᱷᱟᱨᱚᱸᱡᱽ ᱨᱮᱫᱚ ᱵᱟᱧᱪᱟᱣ ᱥᱟᱹᱨᱤ ᱜᱮ ᱦᱤᱡᱩᱜ ᱠᱟᱱᱟ᱾ ᱤᱥᱥᱚᱨ ᱫᱚ ᱢᱤᱫᱴᱮᱱ ᱟᱨᱦᱚᱸ ᱟᱹᱛ ᱚᱠᱛᱮ ᱮᱢᱟᱵᱚᱱ ᱠᱟᱱᱟ, ᱡᱮᱢᱚᱱ ᱟᱵᱚ ᱵᱟᱧᱪᱟᱣ ᱵᱚᱱ ᱧᱟᱢ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱫᱚ ᱜᱟᱛᱮ ᱠᱚ ᱥᱟᱶ ᱞᱟᱴᱜᱷᱟᱴ ᱠᱟᱹᱢᱤ ᱠᱚᱨᱮᱢ ᱯᱟᱲᱟᱜ ᱠᱟᱱᱟ, ᱜᱟᱛᱮ ᱠᱚ ᱥᱟᱶ ᱦᱟᱺᱰᱤ ᱯᱟᱹᱣᱨᱟᱹ ᱧᱩ ᱨᱮᱢ ᱯᱟᱲᱟᱜ ᱠᱟᱱᱟ, ᱟᱨ ᱜᱟᱛᱮ ᱠᱚ ᱥᱟᱶᱛᱮ ᱧᱤᱫᱟᱹ ᱧᱩᱛ ᱫᱟᱬᱟᱱ ᱨᱮᱭᱟᱜ ᱠᱟᱹᱭ ᱜᱷᱟᱹᱴ ᱨᱮᱦᱚᱸᱢ ᱯᱟᱲᱟᱜ ᱠᱟᱱᱟ᱾ ᱱᱚᱝᱠᱟ ᱞᱮᱠᱟᱛᱮ ᱟᱢᱟᱜ ᱡᱤᱭᱚᱱ ᱫᱚ ᱵᱟᱹᱲᱤᱡ ᱥᱮᱫ ᱪᱟᱞᱟᱜ ᱠᱟᱱᱟ᱾ ᱚᱱᱟ ᱤᱭᱟᱹᱛᱮ ᱛᱮᱦᱮᱧ ᱤᱥᱥᱚᱨ ᱵᱟᱵᱟᱭ ᱢᱮᱱᱫᱟ, ᱛᱮᱦᱮᱧ ᱟᱵᱚᱣᱟᱜ ᱜᱷᱟᱨᱚᱸᱡᱽ ᱞᱟᱹᱜᱤᱫ ᱟᱹᱰᱤ ᱢᱟᱨᱟᱝ ᱫᱩᱞᱟᱹᱲ ᱢᱮᱱᱟᱜ ᱛᱟᱭᱟ᱾ ᱟᱫᱚ ᱱᱚᱣᱟ ᱫᱩᱞᱟᱹᱲ ᱟᱵᱚ ᱛᱮᱦᱮᱧ ᱢᱚᱱ ᱚᱱᱛᱚᱨ ᱨᱮ ᱫᱚᱦᱚ ᱠᱟᱛᱮ ᱩᱱᱤ ᱤᱥᱥᱚᱨ ᱥᱟᱨᱦᱟᱣᱮ ᱦᱩᱭᱩᱜᱼᱟ᱾ ᱚᱱᱟ ᱤᱭᱟᱹᱛᱮ ᱛᱮᱦᱮᱧ ᱦᱚᱸ ᱡᱩᱫᱤ ᱵᱟᱹᱲᱤᱡᱟᱜ ᱦᱚᱨ ᱨᱮ, ᱵᱟᱹᱲᱤᱡᱟᱜ ᱞᱟᱭᱤᱱ ᱨᱮ ᱢᱮᱱᱟᱢ ᱠᱷᱟᱡ, ᱟᱢ ᱢᱚᱱ ᱟᱹᱪᱩᱨ ᱠᱟᱛᱮ ᱛᱮᱦᱮᱧ ᱩᱱᱤ ᱤᱥᱥᱚᱨ, ᱱᱚᱜᱼᱚᱭ ᱞᱟᱝ ᱵᱟᱰᱟᱭ ᱫᱟᱲᱮᱭᱟᱜ ᱠᱟᱱᱟ ᱱᱩᱭ ᱤᱥᱥᱚᱨ ᱫᱚ ᱪᱮᱫ ᱞᱮᱠᱟ ᱫᱩᱞᱟᱹᱲ ᱮ ᱥᱚᱫᱚᱨ ᱫᱟ ᱟᱵᱚᱣᱟᱜ ᱜᱷᱟᱨᱚᱸᱡᱽ ᱞᱟᱹᱜᱤᱫ ᱦᱚᱸ, ᱮᱠᱮᱱ ᱡᱤᱭᱚᱱ ᱞᱟᱹᱜᱤᱫ ᱫᱚ ᱵᱟᱝ, ᱢᱮᱛᱟᱜ ᱢᱮ ᱟᱵᱚᱣᱟᱜ ᱜᱷᱟᱨᱚᱸᱡᱽ ᱞᱟᱹᱜᱤᱫ ᱦᱚᱸ᱾ ᱟᱵᱚᱣᱟᱜ ᱜᱷᱟᱨᱚᱸᱡᱽ ᱞᱟᱹᱜᱤᱫ ᱦᱚᱸ ᱤᱥᱥᱚᱨ ᱵᱟᱵᱟᱣᱟᱜ ᱫᱩᱞᱟᱹᱲ ᱫᱚ ᱟᱹᱰᱤ ᱵᱟᱹᱲᱛᱤ ᱜᱮᱭᱟ᱾ ᱛᱮᱦᱮᱧ ᱱᱩᱭ ᱢᱟᱹᱭᱡᱤᱣ ᱫᱚᱭ ᱢᱮᱛᱟᱭ ᱠᱟᱱᱟ, ᱫᱩ ᱥᱮᱱ ᱡᱚᱝ ᱢᱮ ᱢᱟᱹᱭ, ᱫᱩ ᱥᱮᱱ ᱡᱚᱝ ᱢᱮ᱾ ᱛᱮᱦᱮᱧ ᱟᱢ ᱦᱚᱸ, ᱮ ᱢᱤᱥᱨᱟ, ᱮ ᱵᱚᱭᱦᱟ ᱢᱤᱥᱨᱟ, ᱟᱢ ᱦᱚᱸ ᱛᱮᱦᱮᱧ ᱮ ᱢᱮᱛᱟᱢ ᱠᱟᱱᱟ, ᱮ ᱢᱟᱹᱭ, ᱛᱮᱦᱮᱧ ᱫᱚ ᱱᱚᱣᱟ ᱵᱟᱹᱲᱤᱡᱟᱜ ᱟᱞᱚᱢ ᱠᱟᱹᱢᱤᱭᱟ᱾ ᱮ ᱢᱟᱹᱭ, ᱛᱮᱦᱮᱧ ᱱᱚᱣᱟ ᱠᱚ ᱠᱷᱚᱡ ᱫᱚ ᱨᱩᱣᱟᱹᱲ ᱢᱮ ᱟᱨ ᱢᱚᱡᱽ ᱛᱮ ᱪᱟᱞᱟᱜ ᱢᱮ ᱟᱨ ᱟᱢᱟᱜ ᱜᱷᱟᱨᱚᱸᱡᱽ ᱨᱮ ᱢᱚᱡᱽ ᱛᱮ ᱛᱟᱦᱮᱱ ᱢᱮ᱾ ᱤᱥᱥᱚᱨ ᱵᱟᱵᱟᱣᱟᱜ ᱫᱩᱞᱟᱹᱲ ᱵᱚᱱ ᱧᱮᱞ ᱮᱫᱟ ᱱᱚᱰᱮ᱾ ᱟᱹᱰᱤ ᱢᱟᱨᱟᱝ ᱫᱩᱞᱟᱹᱲ ᱠᱟᱱᱟ ᱟᱵᱚᱣᱟᱜ ᱡᱤᱭᱚᱱ ᱥᱟᱶ ᱥᱟᱶᱛᱮ ᱟᱵᱚᱣᱟᱜ ᱜᱷᱟᱨᱚᱸᱡᱽ ᱞᱟᱹᱜᱤᱫ ᱦᱚᱸ, ᱟᱵᱚ ᱟᱯᱱᱟᱨᱟᱜ ᱜᱷᱟᱨᱚᱸᱡᱽ ᱞᱟᱹᱜᱤᱫ ᱦᱚᱸ ᱤᱥᱥᱚᱨᱟᱜ ᱫᱩᱞᱟᱹᱲ ᱟᱹᱰᱤ ᱵᱟᱹᱲᱛᱤ ᱵᱚᱱ ᱧᱮᱞ ᱮᱫᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱟᱢᱟᱜ ᱢᱚᱱᱮ ᱠᱚ ᱥᱟᱢᱵᱲᱟᱣ ᱠᱟᱛᱮ ᱤᱥᱥᱚᱨ ᱵᱷᱚᱠᱛᱤ ᱨᱮ ᱛᱟᱦᱮᱱ ᱢᱮ ᱟᱨ ᱠᱟᱹᱭ ᱜᱷᱟᱹᱴ ᱨᱮ ᱟᱞᱚᱢ ᱯᱟᱲᱟᱜᱼᱟ᱾ ᱪᱮᱫᱟᱜ ᱛᱮ ᱟᱢᱟᱜ ᱜᱷᱟᱨᱚᱸᱡᱽ ᱥᱟᱶ, ᱟᱢᱟᱜ ᱡᱤᱭᱚᱱ ᱥᱟᱶ ᱥᱟᱶ, ᱟᱢᱟᱜ ᱡᱤᱭᱚᱱ ᱥᱟᱶ ᱥᱟᱶ, ᱟᱵᱚᱣᱟᱜ ᱡᱤᱭᱚᱱ ᱥᱟᱶ ᱥᱟᱶᱛᱮ ᱟᱵᱚᱣᱟᱜ ᱜᱷᱟᱨᱚᱸᱡᱽ ᱞᱟᱹᱜᱤᱫ ᱦᱚᱸ ᱟᱹᱰᱤ ᱢᱟᱨᱟᱝ ᱯᱚᱱᱛᱷᱟ ᱢᱮᱱᱟᱜᱼᱟ᱾ ᱟᱨ ᱟᱵᱚᱣᱟᱜ ᱜᱷᱟᱨᱚᱸᱡᱽ ᱛᱮᱦᱮᱧ ᱢᱚᱡᱽ ᱛᱟᱦᱮᱸ ᱞᱮᱱᱠᱷᱟᱡ ᱟᱵᱚᱨᱮᱱ ᱜᱤᱫᱟᱹᱨ ᱯᱤᱫᱟᱹᱨ ᱠᱚ ᱢᱚᱡᱽ ᱠᱚ ᱛᱟᱦᱮᱱᱟ, ᱟᱢᱨᱮᱱ ᱵᱚᱝᱥᱚ ᱵᱩᱫᱟᱹ ᱠᱚ ᱢᱚᱡᱽ ᱠᱚ ᱛᱟᱦᱮᱱᱟ, ᱟᱨ ᱚᱱᱟ ᱫᱚ ᱟᱹᱰᱤ ᱢᱚᱡᱽ ᱜᱮ ᱪᱟᱞᱟᱜᱼᱟ᱾ ᱪᱮᱫᱟᱜ ᱛᱮ ᱛᱮᱦᱮᱧ ᱟᱢ ᱤᱥᱥᱚᱨ ᱛᱩᱞᱩᱡ ᱡᱚᱲᱟᱣᱮᱢ ᱛᱟᱦᱮᱱ ᱠᱷᱟᱡ ᱟᱢᱟᱜ ᱜᱷᱟᱨᱚᱸᱡᱽ ᱫᱚ ᱡᱩᱛᱩᱜᱼᱟ ᱟᱨ ᱟᱢᱨᱮᱱ ᱯᱤᱲᱦᱤ ᱯᱤᱲᱦᱤ ᱠᱚ ᱢᱚᱡᱽ ᱠᱚ ᱛᱟᱦᱮᱱᱟ᱾ ᱚᱱᱟ ᱤᱭᱟᱹᱛᱮ ᱛᱮᱦᱮᱧ ᱟᱢ ᱢᱚᱱᱮ ᱨᱮᱭᱟᱜ ᱞᱳᱵᱷ ᱞᱟᱞᱚᱪ ᱤᱭᱟᱹᱛᱮ, ᱢᱚᱱᱮ ᱨᱮᱭᱟᱜ ᱞᱟᱞᱚᱪ ᱤᱭᱟᱹᱛᱮ ᱠᱟᱹᱭ ᱜᱷᱟᱹᱴ ᱨᱮᱢ ᱯᱟᱲᱟᱜ ᱠᱟᱱᱟ᱾ ᱛᱮᱦᱮᱧ ᱜᱮ ᱟᱢ ᱢᱚᱱᱮ ᱨᱩᱣᱟᱹᱲ ᱛᱟᱢ, ᱛᱮᱦᱮᱧ ᱜᱮ ᱟᱢᱟᱜ ᱢᱚᱱ ᱟᱹᱪᱩᱨ ᱛᱟᱢ ᱟᱨ ᱤᱥᱥᱚᱨ ᱥᱮᱫ ᱨᱩᱣᱟᱹᱲ ᱢᱮ ᱟᱨ ᱡᱟᱢᱟᱲ ᱠᱟᱛᱮ ᱛᱟᱦᱮᱱ ᱢᱮ᱾ ᱪᱮᱫ ᱞᱮᱠᱟ ᱩᱱᱤ ᱢᱟᱹᱭᱡᱤᱣᱮ ᱢᱮᱱ ᱦᱚᱪᱚᱜ ᱠᱟᱱᱟ, ᱛᱮᱦᱮᱧ ᱠᱷᱚᱱ ᱟᱨ ᱟᱞᱚᱢ ᱠᱟᱹᱭᱟ, ᱛᱮᱦᱮᱧ ᱠᱷᱚᱱ ᱮᱠᱫᱚᱢ ᱛᱮᱜᱮ ᱟᱞᱚᱢ ᱠᱟᱹᱭᱟ ᱟᱨ ᱟᱢᱟᱜ ᱜᱷᱟᱨᱚᱸᱡᱽ ᱨᱮ ᱢᱚᱡᱽ ᱛᱮ ᱛᱟᱦᱮᱱ ᱢᱮ᱾ ᱟᱨ ᱛᱮᱦᱮᱧ ᱪᱮᱫ ᱞᱮᱠᱟ ᱱᱩᱭᱮ ᱢᱮᱱ ᱦᱚᱪᱚᱜ ᱠᱟᱱᱟ, ᱱᱚᱣᱟ ᱜᱷᱟᱨᱚᱸᱡᱽ ᱨᱮᱫᱚ ᱵᱟᱧᱪᱟᱣ ᱦᱮᱡ ᱠᱟᱱᱟ᱾ ᱛᱮᱦᱮᱧ ᱟᱢᱟᱜ ᱡᱤᱭᱚᱱ ᱨᱮᱦᱚᱸ ᱚᱱᱠᱟᱭ ᱢᱮᱛᱟᱢ ᱠᱟᱱᱟ, ᱛᱮᱦᱮᱧ ᱠᱷᱚᱱ ᱟᱨ ᱚᱱᱠᱟ ᱵᱟᱹᱲᱤᱡ ᱟᱞᱚᱢ ᱠᱟᱹᱢᱤᱭᱟ, ᱛᱮᱦᱮᱧ ᱠᱷᱚᱱ ᱚᱱᱠᱟ ᱵᱟᱹᱲᱤᱡ ᱟᱞᱚᱢ ᱫᱟᱬᱟᱱᱟ᱾ ᱛᱮᱦᱮᱧ ᱱᱚᱣᱟ ᱜᱷᱟᱨᱚᱸᱡᱽ ᱨᱮ, ᱛᱮᱦᱮᱧ ᱟᱢᱟᱜ ᱜᱷᱟᱨᱚᱸᱡᱽ ᱨᱮ ᱵᱟᱧᱪᱟᱣ ᱦᱮᱡ ᱮᱱᱟ, ᱱᱚᱝᱠᱟ ᱤᱥᱥᱚᱨ ᱟᱢᱮ ᱢᱮᱛᱟᱢ ᱠᱟᱱᱟ, ᱱᱚᱝᱠᱟ ᱥᱚᱱᱚᱛ ᱠᱟᱛᱷᱟ ᱟᱢᱮ ᱢᱮᱛᱟᱢ ᱠᱟᱱᱟ᱾ ᱟᱫᱚ ᱡᱟᱣᱜᱮ ᱡᱟᱢᱟᱲᱚᱜ ᱨᱮᱭᱟᱜ ᱛᱮᱦᱮᱧ ᱠᱷᱚᱡ ᱵᱚᱱ ᱜᱚᱴᱟ ᱡᱚᱝᱟ᱾ ᱛᱮᱦᱮᱧ ᱠᱷᱚᱡ ᱟᱢ ᱟᱢᱟᱜ ᱢᱚᱱᱮ ᱠᱚ ᱟᱹᱪᱩᱨ ᱢᱮ ᱟᱨ ᱤᱥᱥᱚᱨ ᱵᱟᱵᱟ ᱨᱮ ᱡᱟᱢᱟᱲ ᱟᱠᱟᱱ ᱟᱢ ᱛᱟᱦᱮᱱ ᱢᱮ, ᱡᱮᱢᱚᱱ ᱟᱢᱟᱜ ᱜᱷᱟᱨᱚᱸᱡᱽ ᱨᱮ ᱱᱚᱣᱟ ᱫᱟᱭᱟ ᱫᱚ ᱡᱟᱣᱜᱮ ᱛᱟᱦᱮᱱ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱤᱥᱣᱟᱹᱥᱚᱜ ᱠᱟᱱᱟ, ᱤᱧ ᱠᱟᱹᱭ ᱜᱷᱟᱹᱴ ᱨᱮ ᱧᱩᱨᱩ ᱠᱟᱛᱮ ᱮ ᱚᱣᱟᱨ ᱤᱧᱟᱹ ᱤᱥᱥᱚᱨ ᱵᱟᱵᱟ ᱫᱚ, ᱤᱧᱟᱹᱜ ᱠᱟᱹᱭ ᱜᱷᱟᱹᱴ ᱠᱚ ᱡᱚᱛᱚ ᱤᱠᱟᱹ ᱠᱟᱛᱮ ᱤᱧᱟᱹᱜ ᱜᱷᱟᱨᱚᱸᱡᱽ ᱞᱟᱹᱜᱤᱫ ᱢᱤᱫᱴᱮᱡ ᱢᱚᱡᱟᱜ ᱵᱷᱚᱨ ᱟᱨ ᱥᱟᱹᱦᱟᱹᱭᱮ ᱮᱢᱚᱜᱼᱟ, ᱟᱨ ᱱᱚᱣᱟ ᱫᱷᱟᱹᱨᱛᱤ ᱢᱤᱫ ᱫᱤᱱ ᱚᱠᱟ ᱫᱚ ᱦᱟᱲᱟᱢ ᱠᱟᱛᱮ, ᱚᱠᱟ ᱫᱚ ᱵᱩᱲᱦᱤ ᱠᱟᱛᱮ, ᱚᱠᱟ ᱫᱚ ᱩᱢᱮᱨ ᱯᱟᱨᱚᱢ ᱠᱟᱛᱮ ᱱᱚᱣᱟ ᱫᱷᱟᱹᱨᱛᱤ ᱚᱠᱟ ᱵᱟᱹᱜᱤᱭᱟᱜ ᱦᱩᱭᱩᱜ, ᱟᱨ ᱢᱤᱫ ᱫᱤᱱ ᱥᱮᱨᱢᱟ ᱨᱟᱡᱽ ᱨᱮ ᱤᱧᱮ ᱟᱛᱟᱝ ᱤᱧᱟᱹ᱾ ᱪᱮᱫ ᱞᱮᱠᱟ ᱥᱚᱥᱛᱚᱨ ᱨᱮ ᱠᱚ ᱧᱟᱢᱚᱜ ᱠᱟᱱᱟ, ᱟᱡ ᱨᱮᱱ ᱜᱩᱛᱤ ᱠᱚᱫᱚ ᱪᱮᱫ ᱞᱮᱠᱟᱭ ᱟᱛᱟᱝ ᱠᱟᱜ ᱠᱚᱣᱟ ᱤᱥᱥᱚᱨ, ᱤᱧ ᱦᱚᱸ ᱚᱱᱠᱟ ᱜᱮ ᱚᱱᱟ ᱫᱤᱥᱚᱢ ᱨᱮ, ᱚᱱᱟ ᱨᱟᱡᱽ ᱨᱮ, ᱟᱭᱟᱜ ᱥᱩᱠ ᱨᱮᱭᱟᱜ ᱫᱤᱥᱚᱢ, ᱟᱭᱟᱜ ᱢᱚᱦᱤᱢᱟ ᱨᱮᱭᱟᱜ ᱫᱤᱥᱚᱢ ᱨᱮ ᱤᱧᱮ ᱟᱛᱟᱝ ᱤᱧᱟᱹ᱾ ᱡᱩᱫᱤ ᱱᱚᱝᱠᱟᱢ ᱵᱤᱥᱣᱟᱹᱥᱚᱜ ᱠᱟᱱ ᱠᱷᱟᱡ, ᱛᱚᱵᱮ ᱢᱟ ᱛᱮᱦᱮᱧ ᱜᱮ ᱤᱥᱥᱚᱨᱟᱜ ᱱᱚᱝᱠᱟᱱᱟᱜ ᱠᱟᱛᱷᱟ ᱠᱚ ᱟᱨᱦᱚᱸ ᱧᱟᱢ ᱞᱟᱹᱜᱤᱫ, ᱟᱨᱦᱚᱸ ᱵᱟᱰᱟᱭ ᱡᱚᱝ ᱞᱟᱹᱜᱤᱫ ᱢᱟ ᱛᱮᱦᱮᱧ ᱜᱮ ᱥᱟᱵᱥᱠᱨᱟᱭᱤᱵ ᱠᱟᱜ ᱢᱮ, ᱟᱨ ᱡᱮᱢᱚᱱ ᱡᱟᱣᱜᱮᱢ ᱧᱟᱢ ᱟᱨ ᱤᱥᱥᱚᱨ ᱛᱩᱞᱩᱡ ᱡᱚᱲᱟᱣ ᱟᱠᱟᱱᱮᱢ ᱛᱟᱦᱮᱱ᱾ ᱮᱱᱛᱮᱫ ᱫᱷᱟᱹᱨᱛᱤ ᱨᱮᱱ ᱜᱟᱛᱮ ᱠᱚᱫᱚ ᱵᱟᱹᱲᱤᱡ ᱥᱮᱫ ᱠᱚ ᱟᱹᱭᱩᱨ ᱢᱮᱭᱟ᱾ ᱟᱢ ᱛᱮᱦᱮᱧ ᱟᱢ ᱜᱮ ᱜᱚᱴᱟᱭ ᱦᱩᱭᱩᱜ ᱛᱟᱢᱟ, ᱟᱢ ᱢᱚᱡᱽ ᱥᱮᱫ ᱛᱟᱲᱟᱢ ᱦᱩᱭᱩᱜ ᱛᱟᱢᱟ, ᱡᱮᱢᱚᱱ ᱟᱢ ᱵᱟᱧᱪᱟᱣᱮᱢ ᱧᱟᱢ᱾ ᱟᱫᱚ ᱡᱟᱣᱜᱮ ᱱᱚᱝᱠᱟᱱᱟᱜ ᱠᱟᱛᱷᱟ ᱠᱚ ᱛᱩᱞᱩᱡ ᱡᱚᱲᱟᱣ ᱠᱟᱱ ᱛᱟᱦᱮᱱ ᱢᱮ, ᱡᱮᱢᱚᱱ ᱟᱢᱟᱜ ᱡᱤᱭᱚᱱ ᱨᱮ ᱵᱷᱚᱨ ᱦᱤᱡᱩᱜ᱾ ᱟᱨ ᱟᱢ ᱫᱚᱭ ᱫᱟᱭᱟᱣᱟᱢ, ᱟᱨ ᱟᱢ ᱫᱚ ᱤᱥᱥᱚᱨᱮ ᱟᱹᱭᱩᱨ ᱢᱮ, ᱟᱨ ᱡᱚᱛᱚ ᱢᱩᱥᱠᱤᱞ ᱠᱷᱚᱱ ᱟᱢᱮᱢ ᱵᱟᱧᱪᱟᱣ ᱮᱢ ᱛᱟᱦᱮᱱ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ, ᱡᱮᱢᱚᱱ ᱟᱨᱦᱚᱸ ᱩᱱᱤᱭᱟᱜ ᱠᱟᱛᱷᱟ ᱨᱮ ᱡᱚᱲᱟᱣ ᱠᱟᱱ ᱵᱚᱱ ᱛᱟᱦᱮᱱ᱾ ᱪᱮᱫᱟᱜ ᱛᱮ ᱤᱥᱥᱚᱨᱟᱜ ᱠᱟᱛᱷᱟ ᱫᱚ ᱫᱤᱱᱟᱹᱢ ᱫᱤᱱ ᱟᱵᱚᱣᱟᱜ ᱡᱤᱭᱚᱱ ᱨᱮ ᱦᱩᱭᱩᱜ ᱟᱹᱰᱤ ᱡᱟᱹᱨᱩᱲ ᱠᱟᱱᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱤᱥᱚᱢ ᱨᱮᱭᱟᱜ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱴᱷᱟᱹᱭ ᱠᱷᱚᱡ ᱜᱮ ᱟᱢ ᱛᱮᱦᱮᱧ ᱱᱚᱣᱟ ᱵᱷᱤᱰᱤᱭᱳᱢ ᱧᱮᱞ ᱮᱫᱟ, ᱟᱫᱚ ᱤᱥᱥᱚᱨᱟᱜ ᱠᱟᱛᱷᱟ ᱟᱢᱮ ᱢᱮᱛᱟᱢ ᱠᱟᱱᱟ, ᱛᱮᱦᱮᱧ ᱟᱢ ᱩᱱᱤ ᱥᱮᱫ ᱨᱩᱣᱟᱹᱲ ᱢᱮ ᱟᱨ ᱥᱟᱵ ᱩᱨᱤᱡᱚᱜ ᱢᱮ, ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱟᱫᱚ ᱢᱟ ᱡᱟᱣᱜᱮ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ, ᱵᱷᱚᱨᱥᱟ ᱟᱠᱟᱱ ᱛᱟᱦᱮᱱ ᱯᱮ, ᱤᱥᱥᱚᱨ ᱜᱮ ᱜᱚᱲᱚ ᱟᱨᱮ ᱵᱷᱚᱨ ᱯᱮ ᱢᱟ᱾ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾